ᱥᱟᱱᱟᱢ ᱫᱤᱥᱚᱢ ᱦᱚᱲ ᱠᱚ, ᱛᱮᱦᱮᱧ ᱵᱚᱱ ᱧᱟᱢ ᱟᱠᱟᱫᱮᱭᱟ ᱡᱟᱦᱟᱸᱭ ᱫᱚ ᱫᱤᱥᱚᱢ ᱜᱚᱢᱠᱮ ᱢᱟᱹᱱ ᱢᱟᱱᱚᱛᱟᱱ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ ᱜᱚᱢᱠᱮ᱾ ᱛᱚ ᱛᱮᱦᱮᱧ ᱱᱚᱣᱟ ᱯᱩᱨᱩᱞᱤᱭᱟᱹ ᱨᱮ ᱡᱟᱦᱟᱸ ᱫᱚ ᱪᱷᱟᱛᱨᱚ ᱡᱩᱵᱚ ᱠᱚᱣᱟᱜ ᱢᱤᱫ ᱯᱨᱳᱜᱨᱟᱢ ᱥᱟᱹᱛ ᱥᱟᱯᱲᱟᱣ ᱟᱠᱟᱱᱟ᱾ ᱛᱚ ᱜᱚᱢᱠᱮ ᱥᱟᱞᱟᱜ ᱚᱱᱟ ᱵᱟᱵᱚᱫ ᱛᱮ ᱠᱟᱹᱴᱤᱡ ᱵᱚᱱ ᱨᱚᱯᱚᱲ ᱢᱮᱥᱟᱜᱼᱟ᱾ ᱛᱚ ᱜᱚᱢᱠᱮ, ᱛᱮᱦᱮᱧᱟᱜ ᱡᱟᱦᱟᱸ ᱪᱷᱟᱛᱨᱚ ᱯᱨᱚᱥᱤᱠᱠᱷᱚᱱ ᱥᱤᱵᱤᱨ ᱥᱮ ᱡᱩᱵᱚ ᱠᱚᱣᱟᱜ ᱡᱟᱦᱟᱸ ᱯᱨᱚᱥᱤᱠᱠᱷᱚᱱ ᱥᱤᱵᱤᱨ ᱨᱮ ᱟᱵᱮᱱ ᱫᱤᱥᱚᱢ ᱦᱚᱲ ᱪᱮᱫ ᱞᱮᱠᱟᱱ ᱥᱟᱸᱫᱮᱥ ᱵᱮᱱ ᱮᱢᱟ ᱠᱚ ᱠᱟᱱᱟ? ᱟᱹᱞᱤᱧ ᱱᱚᱣᱟ ᱥᱟᱸᱫᱮᱥ ᱜᱮᱞᱤᱧ ᱮᱢᱟᱫ ᱠᱚᱣᱟ, ᱥᱟᱸᱜᱮ ᱡᱩᱵᱚ ᱪᱷᱟᱛᱨᱚ ᱠᱚ, ᱡᱮ ᱟᱹᱫᱤᱵᱟᱹᱥᱤ ᱥᱚᱢᱟᱡᱽ ᱡᱩᱫᱤ ᱵᱟᱧᱪᱟᱣ ᱫᱚᱦᱚ ᱦᱩᱭ ᱟᱵᱚᱣᱟ, ᱤᱱᱟᱹᱠᱷᱟᱱ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱠᱚ ᱵᱟᱧᱪᱟᱣ ᱛᱮ ᱦᱩᱭᱩᱜᱼᱟ᱾ ᱟᱨ ᱚᱱᱟ ᱥᱟᱞᱟᱜ ᱛᱮ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱡᱩᱲᱩ ᱠᱚ ᱟᱵᱚ ᱞᱟᱹᱜᱤᱫ ᱢᱮᱱᱟᱜᱼᱟ, ᱚᱱᱟ ᱵᱟᱧᱪᱟᱣ ᱦᱩᱭᱩᱜᱼᱟ᱾ ᱟᱫᱚ ᱱᱚᱣᱟ ᱵᱟᱧᱪᱟᱣ ᱠᱟᱹᱢᱤ ᱨᱮ ᱡᱮᱦᱮᱛᱩ ᱥᱟᱸᱜᱮ ᱥᱚᱝᱜᱚᱴᱷᱚᱱ, ᱥᱟᱸᱜᱮ ᱯᱟᱨᱴᱤ, ᱥᱟᱸᱜᱮ ᱥᱟᱢᱟᱡᱤᱠ ᱥᱚᱝᱜᱚᱴᱷᱚᱱ ᱠᱚᱦᱚᱸ ᱵᱤᱥᱮᱥ ᱵᱟᱠᱚ ᱨᱚᱲᱮᱜᱼᱟ, ᱵᱟᱠᱚ ᱠᱟᱹᱢᱤ ᱠᱟᱱᱟ, ᱛᱚ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱯᱩᱨᱟᱹ ᱡᱳᱨᱥᱳᱨ ᱠᱟᱹᱢᱤ ᱦᱩᱭᱩᱜᱼᱟ᱾ ᱟᱨ 30ᱥᱮ ᱡᱩᱱ 2023 ᱥᱟᱞ ᱠᱳᱞᱠᱟᱛᱟ ᱵᱨᱤᱜᱮᱰ ᱯᱮᱨᱮᱰ ᱜᱨᱟᱣᱩᱱᱰ ᱨᱮ ᱠᱚᱢ ᱥᱮ ᱠᱚᱢ 5 ᱞᱟᱠᱷ ᱜᱟᱱ ᱦᱚᱲ ᱵᱚ ᱡᱟᱣᱨᱟᱜᱼᱟ᱾ ᱤᱱᱟᱹᱠᱷᱟᱱ ᱟᱢᱮᱨᱤᱠᱟ ᱨᱮ ᱡᱮᱢᱚᱱ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨᱟᱜ ᱟᱹᱭᱩᱨ ᱛᱮ 300 ᱥᱟᱞ ᱜᱟᱱ ᱦᱮᱸᱫᱮ ᱱᱤᱜᱽᱨᱳ ᱦᱚᱲ ᱠᱚ ᱜᱩᱞᱟᱢ ᱠᱚ ᱛᱟᱦᱮᱸ ᱠᱟᱱᱟ᱾ ᱰᱟᱠᱛᱟᱨ ᱢᱟᱨᱴᱤᱱ ᱞᱩᱛᱷᱟᱨ ᱦᱚᱸ ᱩᱱᱠᱩ ᱰᱟᱠᱨᱟᱭ ᱮᱢᱟᱫ ᱠᱚ ᱛᱟᱦᱮᱸᱫ, ᱠᱳᱞᱠᱟᱛᱟ ᱪᱟᱞᱚ, ᱢᱟᱱᱮ ᱟᱢᱮᱨᱤᱠᱟ ᱨᱮᱭᱟᱜ ᱠᱳᱞᱠᱟᱛᱟ, ᱣᱟᱥᱤᱝᱴᱚᱱ᱾ ᱟᱨ ᱩᱱᱠᱩ ᱚᱸᱰᱮ 28 ᱟᱜᱚᱥᱴ 1963 ᱨᱮ ᱞᱟᱠᱷ ᱞᱟᱠᱷ ᱦᱚᱲ ᱠᱚ ᱡᱟᱣᱨᱟᱭᱮᱱᱟ ᱠᱚ, ᱡᱤᱛᱠᱟᱹᱨ ᱮᱱᱟ᱾ ᱛᱚ ᱟᱵᱚ ᱦᱚᱸ ᱠᱳᱞᱠᱟᱛᱟ ᱞᱟᱹᱜᱤᱫ ᱛᱮ ᱱᱤᱛ ᱜᱚᱴᱟ ᱵᱷᱟᱨᱚᱛ ᱨᱮᱭᱟᱜ ᱥᱟᱛ ᱨᱟᱡᱽ ᱟᱨ ᱥᱮᱸᱜᱮᱞᱟᱜ 400 ᱜᱟᱱ ᱵᱞᱚᱠ ᱨᱮ ᱡᱟᱦᱟᱸ ᱠᱟᱹᱢᱤ ᱪᱟᱞᱟᱜ ᱠᱟᱱᱟ, ᱯᱨᱚᱛᱮᱠ ᱵᱞᱚᱠ ᱠᱷᱚᱱ 1000 ᱦᱚᱲ ᱚᱸᱰᱮ ᱰᱟᱠᱨᱟ ᱮᱢ ᱟᱠᱟᱫ ᱠᱚᱣᱟ, ᱫᱮᱞᱟ ᱵᱚᱱ᱾ ᱛᱚ ᱱᱩᱠᱩ ᱜᱮ 4 ᱞᱟᱠᱷ ᱜᱟᱱ ᱠᱚ ᱦᱩᱭᱩᱜᱼᱟ᱾ ᱟᱨ ᱟᱥᱚᱜ ᱠᱟᱱᱟ ᱥᱮ 2011 ᱨᱮᱭᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱠᱚ ᱚᱞ ᱞᱟᱜᱼᱟ ᱯᱨᱟᱭ 50 ᱞᱟᱠᱷ ᱦᱚᱲ᱾ ᱩᱱᱠᱩ ᱦᱚᱸ ᱢᱤᱰᱤᱭᱟ ᱢᱟᱫᱽᱫᱷᱚᱢ ᱛᱮ ᱱᱮᱣᱛᱟᱭᱮᱫ ᱠᱚᱣᱟ ᱡᱮ ᱠᱳᱞᱠᱟᱛᱟ ᱦᱤᱡᱩᱜ ᱯᱮ, ᱠᱷᱟᱹᱞᱤ ᱧᱩᱛᱩᱢ ᱚᱞ ᱛᱮ ᱵᱟᱭ ᱜᱟᱱᱚᱜᱼᱟ᱾ ᱚᱱᱠᱟᱜᱮ ᱥᱟᱱᱛᱟᱞᱤ ᱯᱟᱹᱨᱥᱤ ᱟᱨ ᱚᱞ ᱪᱤᱠᱤ ᱡᱷᱟᱲᱠᱷᱚᱸᱰ ᱨᱮᱭᱟᱜ ᱯᱨᱚᱛᱷᱚᱢ ᱨᱟᱡᱽ ᱵᱷᱟᱥᱟ ᱵᱮᱱᱟᱜ ᱢᱟ ᱟᱨ ᱮᱴᱟᱜ ᱨᱟᱡᱽ ᱠᱚᱨᱮ ᱦᱚᱸ ᱥᱟᱱᱛᱟᱞᱤ ᱯᱟᱹᱨᱥᱤ ᱟᱨ ᱚᱞ ᱪᱤᱠᱤ ᱛᱮ ᱚᱞ ᱯᱟᱲᱦᱟᱣ ᱦᱩᱭᱩᱜ ᱢᱟ, ᱱᱚᱣᱟ ᱞᱟᱹᱜᱤᱫ ᱦᱚᱸ ᱱᱤᱛ 100 ᱞᱟᱠᱷ ᱜᱟᱱ ᱥᱟᱱᱛᱟᱞᱤ ᱵᱷᱟᱥᱟᱵᱷᱟᱥᱤ ᱦᱚᱲ ᱵᱷᱟᱨᱚᱛ ᱨᱮ, ᱱᱮᱯᱟᱞ, ᱵᱷᱩᱴᱟᱱ, ᱵᱟᱝᱞᱟᱫᱮᱥ ᱨᱮ ᱢᱮᱱᱟᱜ ᱠᱚᱣᱟ᱾ ᱩᱱᱠᱩ ᱦᱚᱸᱠᱚ ᱰᱟᱠᱨᱟᱜ ᱠᱟᱱᱟ ᱡᱮ ᱠᱳᱞᱠᱟᱛᱟ ᱨᱮᱞᱤ ᱨᱮ ᱟᱵᱚ ᱥᱟᱨᱱᱟ ᱫᱷᱚᱨᱚᱢ ᱵᱟᱧᱪᱟᱣ ᱞᱟᱹᱜᱤᱫ, ᱢᱟᱨᱟᱝ ᱵᱩᱨᱩ ᱵᱟᱧᱪᱟᱣ ᱞᱟᱹᱜᱤᱫ, ᱥᱟᱱᱛᱟᱞᱤ ᱯᱟᱹᱨᱥᱤ ᱚᱞ ᱪᱤᱠᱤ ᱵᱟᱧᱪᱟᱣ ᱞᱟᱹᱜᱤᱫ ᱟᱨ ᱠᱩᱬᱵᱤ ᱢᱟᱛᱚ ᱠᱷᱚᱡ ᱵᱟᱧᱪᱟᱜ ᱞᱟᱹᱜᱤᱫ, ᱩᱱᱠᱩ ᱡᱚᱵᱚᱨᱡᱚᱥᱛᱤ ᱢᱟᱛᱚ ᱠᱚ ST ᱵᱮᱱᱟᱣ ᱥᱟᱱᱟᱭᱮᱫ ᱠᱚᱣᱟ᱾ ᱟᱨ ᱟᱵᱚᱣᱟᱜ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱡᱚᱱᱚᱛᱟᱱᱛᱨᱤᱠ ᱥᱚᱝᱵᱤᱫᱷᱟᱱᱤᱠ ᱥᱩᱫᱷᱟᱹᱨ ᱟᱹᱜᱩᱭ ᱞᱟᱹᱜᱤᱫ, ᱱᱚᱣᱟ ᱠᱚ ᱞᱟᱹᱜᱤᱫ ᱠᱳᱞᱠᱟᱛᱟ ᱨᱮ ᱟᱹᱰᱤ ᱢᱟᱨᱟᱝ ᱡᱟᱣᱨᱟᱜ ᱨᱮᱭᱟᱜ ᱠᱟᱛᱷᱟ ᱞᱟᱹᱭᱮᱱᱟ᱾ ᱟᱨ ᱥᱴᱩᱰᱮᱱᱴ ᱠᱚ ᱱᱚᱣᱟ ᱵᱩᱡᱷᱟᱹᱣ ᱠᱮᱫ ᱠᱚᱣᱟ ᱡᱮ ᱟᱵᱚ ᱡᱩᱫᱤ ᱱᱚᱣᱟ ᱜᱟᱞᱢᱟᱨᱟᱣ ᱵᱟᱵᱚ ᱮᱦᱚᱵᱟ, ᱱᱚᱣᱟ ᱪᱟᱨᱪᱟ ᱵᱟᱵᱚ ᱮᱦᱚᱵᱟ ᱟᱹᱛᱩ ᱫᱤᱥᱚᱢ ᱨᱮ, ᱠᱟᱨᱚᱱ ᱱᱤᱛ ᱦᱟᱹᱵᱤᱡ ᱥᱟᱱᱟᱢ ᱥᱟᱱᱛᱟᱞ ᱟᱹᱛᱩ ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ ᱠᱚᱨᱮ ᱢᱟᱹᱡᱷᱤ ᱵᱟᱵᱟ ᱠᱚ ᱱᱚᱣᱟ ᱫᱚ ᱵᱟᱠᱚ ᱪᱟᱨᱪᱟ ᱠᱮᱜᱼᱟ᱾ ᱩᱱᱠᱩ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ, ᱟᱹᱛᱩ ᱨᱮᱱ ᱦᱚᱲ ᱵᱚ ᱡᱩᱢᱤᱫᱚᱜᱼᱟ, ᱡᱩᱢᱤᱫ ᱠᱟᱛᱮ ᱡᱚᱱᱚᱥᱚᱠᱛᱤ ᱡᱚᱱᱚ ᱟᱱᱫᱳᱞᱚᱱ ᱵᱚ ᱵᱮᱨᱮᱫᱟ ᱟᱨ ᱵᱷᱟᱨᱚᱛ ᱥᱚᱨᱠᱟᱨ, ᱨᱟᱡᱽᱡᱚ ᱥᱚᱨᱠᱟᱨ ᱠᱚᱵᱚ ᱫᱚᱵᱟᱵ ᱠᱟᱛᱮ ᱟᱵᱚᱣᱟᱜ ᱡᱩᱲᱩ ᱵᱚ ᱠᱚᱭ ᱠᱚᱣᱟ᱾ ᱚᱱᱠᱟᱱ ᱠᱟᱛᱷᱟ ᱟᱹᱛᱩ ᱫᱤᱥᱚᱢ ᱨᱮ ᱵᱟᱭ ᱦᱩᱭ ᱫᱟᱲᱮᱭᱟᱫᱟ᱾ ᱟᱨ ᱟᱵᱚᱨᱮᱱ ᱥᱟᱸᱜᱮ ᱢᱟᱹᱡᱷᱤ ᱯᱟᱨᱜᱟᱱᱟ ᱢᱟ ᱵᱚᱝᱥᱚᱜᱚᱛᱚ ᱠᱚ ᱱᱤᱭᱩᱠᱛᱚᱜ ᱠᱟᱱᱛᱮ ᱥᱟᱸᱜᱮ ᱵᱟᱠᱚ ᱚᱞ ᱯᱟᱲᱦᱟᱣ ᱟᱠᱟᱱᱟ, ᱥᱟᱸᱜᱮ ᱠᱚ ᱵᱩᱞᱩᱜᱼᱟ, ᱥᱚᱝᱵᱤᱫᱷᱟᱱ ᱟᱹᱭᱤᱱ ᱠᱚ ᱵᱟᱠᱚ ᱵᱩᱡᱷᱟᱹᱣᱟ᱾ ᱟᱨ ᱱᱚᱜᱼᱚᱭ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱟᱹᱭᱩᱨ ᱛᱮ ᱯᱩᱨᱟᱹᱭ ᱠᱟᱹᱢᱤ ᱠᱟᱱᱟ, ᱞᱮᱠᱤᱱ ᱜᱚᱲᱚ ᱵᱚᱫᱚᱞ ᱛᱮ ᱟᱹᱰᱤ ᱜᱟᱱ ᱫᱚ ᱵᱤᱨᱳᱫᱷ ᱦᱚᱸᱠᱚ ᱪᱟᱹᱞᱩ ᱟᱠᱟᱫᱼᱟ᱾ ᱟᱨ ᱵᱟᱝᱜᱟᱞ ᱨᱮ ᱟᱹᱰᱤ ᱜᱟᱱ ᱥᱟᱹᱨᱤ ᱫᱷᱚᱨᱚᱢ ᱣᱟᱞᱟ ᱦᱚᱸ ᱢᱮᱱᱟᱜ ᱠᱚᱣᱟ᱾ ᱤᱧ ᱫᱚ ᱩᱱᱠᱩ ᱠᱷᱤᱞᱟᱯ ᱨᱮᱦᱚᱸ ᱵᱟᱹᱱᱩᱜ ᱤᱧᱟ᱾ ᱤᱧᱟᱹᱜ ᱩᱫᱽᱫᱮᱥᱥᱚ ᱫᱚ ᱟᱵᱚ ᱡᱟᱦᱟᱸᱭ ᱠᱚ ᱦᱤᱱᱫᱩ, ᱢᱩᱥᱚᱞᱢᱟᱱ, ᱤᱥᱟᱹᱭ ᱵᱚ ᱵᱟᱝ ᱠᱟᱱᱟ, ᱟᱵᱚ ᱞᱟᱹᱜᱤᱫ ᱵᱷᱮᱜᱟᱨ ᱢᱤᱫᱴᱟᱝ ᱫᱷᱚᱨᱚᱢ ᱠᱳᱰ ᱵᱷᱟᱨᱚᱛ ᱥᱚᱨᱠᱟᱨᱮ ᱮᱢᱟ ᱵᱚᱱ ᱢᱟ᱾ ᱟᱨ 2023 ᱨᱮᱜᱮ ᱛᱚ ᱥᱟᱨᱱᱟ ᱫᱷᱚᱨᱚᱢ ᱠᱳᱰ ᱜᱤᱧ ᱥᱟᱢᱟᱝ ᱟᱠᱟᱫᱼᱟ, ᱠᱟᱨᱚᱱ ᱱᱚᱣᱟ ᱜᱮ ᱥᱟᱸᱜᱮ ᱟᱹᱫᱤᱵᱟᱹᱥᱤ 2011 ᱨᱮᱠᱚ ᱥᱟᱢᱟᱝ ᱠᱮᱜᱼᱟ᱾ ᱟᱫᱚ ᱢᱮᱱᱠᱷᱟᱱ ᱥᱟᱹᱨᱤ ᱫᱷᱚᱨᱚᱢ ᱠᱚᱠᱚᱭ ᱠᱚᱦᱚᱸ ᱵᱟᱹᱧ ᱵᱤᱨᱳᱫᱮᱫ ᱠᱚᱣᱟ, ᱟᱹᱫᱤᱵᱟᱹᱥᱤ ᱫᱷᱚᱨᱚᱢ ᱠᱚᱠᱚᱭ ᱠᱚᱦᱚᱸ, ᱠᱟᱨᱚᱱ ᱩᱱᱠᱩ ᱦᱚᱸ ᱚᱱᱟ ᱫᱷᱚᱨᱚᱢ ᱜᱮᱠᱚ ᱠᱷᱚᱡᱽ ᱠᱟᱱᱟ᱾ ᱡᱮᱥᱮ ᱫᱟᱜ ᱮᱢ ᱠᱷᱚᱡᱽ ᱠᱟᱱᱟ, ᱚᱠᱚᱭ ᱫᱚ ᱣᱟᱴᱟᱨ ᱮ ᱢᱮᱛᱟᱜ ᱠᱟᱱᱟ, ᱚᱠᱚᱭ ᱡᱚᱞ, ᱚᱠᱚᱭ ᱯᱟᱱᱤ, ᱚᱠᱚᱭ ᱫᱟᱜ᱾ ᱛᱚ ᱫᱮᱞᱟ ᱵᱚᱱ ᱡᱮᱛᱮ ᱦᱚᱲ ᱜᱮ ᱫᱷᱚᱨᱚᱢ ᱠᱳᱰ ᱢᱟᱱᱚᱛ ᱵᱚᱱ ᱧᱟᱢ ᱢᱟ, ᱚᱱᱟ ᱞᱟᱹᱜᱤᱫ ᱠᱳᱞᱠᱟᱛᱟ᱾ ᱱᱚᱣᱟ ᱠᱟᱛᱷᱟ ᱠᱚ ᱥᱴᱩᱰᱮᱱᱴ ᱠᱚ ᱵᱩᱡᱷᱟᱹᱣ ᱠᱮᱫ ᱠᱚᱣᱟ᱾ ᱟᱨ ᱛᱮᱦᱮᱧ ᱱᱚᱣᱟ ᱦᱚᱸ ᱰᱤᱠᱞᱮᱭᱟᱨ ᱠᱮᱜᱼᱟ ᱡᱮ 22ᱥᱮ ᱢᱮ 2023 ᱛᱟᱹᱨᱤᱠᱷ ᱫᱚ ᱵᱟᱝᱜᱟᱞ ᱵᱟᱸᱫᱽ ᱦᱩᱭᱩᱜᱼᱟ᱾ ᱠᱟᱨᱚᱱ ᱵᱟᱝᱜᱟᱞ ᱨᱮᱭᱟᱜ ᱟᱹᱰᱤᱜᱟᱱ ᱟᱹᱛᱩ ᱫᱤᱥᱚᱢ ᱨᱮ ᱥᱟᱢᱟᱡᱤᱠ ᱵᱚᱦᱤᱥᱠᱟᱨ ᱪᱮ ᱵᱟᱲ ᱧᱩᱛᱩᱢ ᱛᱮ ᱟᱵᱚᱨᱤᱱ ᱥᱟᱱᱛᱟᱞ ᱟᱹᱫᱤᱵᱟᱹᱥᱤ ᱠᱚ ᱵᱚᱦᱩᱛ ᱚᱱᱱᱭᱟᱭ ᱚᱛᱛᱟᱪᱟᱨ ᱥᱳᱥᱟᱱᱚᱜ ᱠᱟᱱᱟ ᱠᱚ᱾ ᱟᱨ ᱩᱱᱠᱩ ᱡᱤᱞᱟᱹ ᱯᱩᱞᱤᱥ ᱯᱨᱚᱥᱟᱥᱚᱱ ᱟᱨ ᱵᱟᱝᱜᱟᱞ TMC ᱥᱚᱨᱠᱟᱨ ᱵᱟᱭ ᱥᱩᱨᱚᱠᱠᱷᱟ ᱫᱟᱲᱮᱭᱟᱠᱚ ᱠᱟᱱᱟ, ᱱᱮᱭᱟᱭ ᱵᱟᱭ ᱮᱢ ᱫᱟᱲᱮᱭᱟᱠᱚ ᱠᱟᱱᱟ᱾ ᱱᱚᱣᱟ ᱨᱮᱭᱟᱜ ᱵᱟᱨᱭᱟ ᱢᱟᱨᱟᱝ ᱜᱷᱚᱴᱚᱱᱟ ᱯᱩᱨᱩᱞᱤᱭᱟᱹ ᱡᱤᱞᱟᱹ ᱨᱮᱭᱟᱜ ᱦᱩᱲᱟᱹ ᱛᱷᱟᱱᱟ ᱪᱷᱮᱛᱨᱚ ᱨᱮ ᱢᱳᱨ ᱡᱚᱝᱜᱚᱞᱯᱩᱨ, ᱟᱨ ᱚᱱᱠᱟᱜᱮ ᱡᱷᱟᱲᱜᱨᱟᱢ ᱡᱤᱞᱟᱹ ᱨᱮᱭᱟᱜ ᱡᱟᱢᱵᱚᱱᱤ ᱛᱷᱟᱱᱟ᱾ ᱛᱚ ᱱᱚᱣᱟ ᱢᱤᱫᱴᱟᱝ ᱠᱟᱨᱚᱱ ᱠᱟᱱᱟ 22 ᱢᱟᱹᱭ ᱵᱟᱝᱜᱟᱞ ᱵᱚᱱᱫᱚ ᱨᱮᱭᱟᱜ᱾ ᱟᱨ ᱢᱤᱫᱴᱟᱝ ᱠᱟᱨᱚᱱ ᱫᱚ ᱦᱚᱞᱟ ᱜᱮ ᱟᱹᱰᱤᱜᱟᱱ ᱠᱷᱚᱵᱚᱨ ᱠᱟᱜᱚᱡᱽ ᱨᱮ ᱱᱚᱣᱟ ᱩᱪᱷᱟᱹᱱ ᱮᱱᱟ ᱡᱮ ᱵᱟᱝᱜᱟᱞ ᱨᱤᱱᱤᱡ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱠᱩᱲᱢᱤ ᱢᱟᱦᱟᱛᱚ ᱨᱮᱱ ᱱᱮᱛᱟ ᱠᱚ ᱥᱟᱞᱟᱜ ᱮ ᱜᱟᱞᱢᱟᱨᱟᱣ ᱠᱮᱜᱼᱟ ᱟᱨ ᱮ ᱢᱮᱛᱟᱫ ᱠᱚᱣᱟ, "ᱟᱯᱮ ᱟᱹᱫᱤᱵᱟᱹᱥᱤ ᱵᱮᱱᱟᱜ ᱥᱟᱱᱟ ᱯᱮ ᱠᱟᱱᱟ, ᱤᱧᱤᱧ ᱥᱚᱢᱚᱨᱛᱷᱚᱱ ᱯᱮ ᱠᱟᱱᱟ᱾" ᱚᱱᱟ ᱵᱤᱨᱳᱫᱷ ᱨᱮᱦᱚᱸ 22 ᱛᱟᱹᱨᱤᱠᱷ ᱨᱮᱭᱟᱜ ᱵᱟᱝᱜᱟᱞ ᱵᱚᱱᱫᱚ ᱫᱚ ᱛᱟᱦᱮᱱᱟ᱾ ᱛᱮᱦᱮᱧ ᱛᱤᱱᱟᱹᱜ ᱜᱟᱱ ᱥᱚᱢᱵᱟᱫᱤᱠ ᱠᱚ ᱦᱮᱡ ᱞᱮᱱᱟ, ᱩᱱᱠᱩ ᱤᱧ ᱠᱚ ᱠᱩᱞᱤᱧ ᱠᱟᱱ ᱛᱟᱦᱮᱸᱫ ᱡᱮ 22 ᱛᱟᱹᱨᱤᱠᱷ ᱜᱮ ᱚᱵᱷᱤᱥᱮᱠ ᱵᱮᱱᱟᱨᱡᱤ ᱱᱚᱛᱮ ᱯᱩᱨᱩᱞᱤᱭᱟᱹ ᱡᱤᱞᱟᱹ ᱦᱤᱡᱩᱜ ᱞᱟᱹᱜᱤᱫ, ᱟᱫᱚ ᱩᱱᱤ ᱯᱮ ᱵᱤᱨᱳᱫᱷᱮᱭᱟ ᱪᱮ ᱪᱮᱫ ᱞᱮᱠᱟ? ᱟᱫᱚ ᱩᱱᱠᱩ ᱱᱤᱭᱟᱹ ᱜᱤᱧ ᱢᱮᱛᱟᱫ ᱠᱚᱣᱟ, ᱟᱨᱮ ᱟᱞᱮ ᱠᱚ ᱜᱚᱡ ᱞᱮᱠᱟᱱ ᱯᱷᱟᱭᱥᱞᱟ ᱠᱚ ᱮᱢᱮᱜᱼᱟ ᱠᱩᱬᱵᱤ ᱠᱚ ST ᱵᱮᱱᱟᱣ ᱠᱟᱛᱮ, ᱟᱨ ᱟᱞᱮ ᱨᱤᱱ ᱟᱹᱛᱩ ᱫᱤᱥᱚᱢ ᱨᱤᱱ ᱦᱚᱲ ᱥᱟᱢᱟᱡᱤᱠ ᱵᱚᱦᱤᱥᱠᱟᱨ ᱧᱩᱛᱩᱢ ᱛᱮ ᱚᱱᱱᱭᱟᱭ ᱚᱛᱛᱟᱪᱟᱨ ᱨᱮ ᱢᱮᱱᱟᱜ ᱠᱚᱣᱟ, ᱟᱨ ᱱᱩᱭ ᱥᱚᱨᱠᱟᱨ ᱢᱚᱢᱚᱛᱟ ᱵᱮᱱᱟᱨᱡᱤ ᱦᱩᱭᱩᱜ, ᱚᱵᱷᱤᱥᱮᱠ ᱵᱮᱱᱟᱨᱡᱤ ᱦᱩᱭᱩᱜ, ᱱᱩᱠᱩ ᱢᱟ ᱟᱞᱮ ᱞᱟᱹᱜᱤᱫ ᱢᱟ ᱵᱮᱠᱟᱨ ᱜᱮᱭᱟ ᱠᱚ᱾ ᱤᱱᱟᱹᱠᱷᱟᱱ ᱵᱤᱨᱳᱫᱷ ᱦᱚᱸᱞᱮ ᱫᱟᱲᱮᱭᱟᱜᱼᱟ᱾ ᱫᱚᱥᱟᱨ ᱠᱟᱛᱷᱟ, ᱤᱱᱟᱹ ᱦᱤᱞᱳᱜ ᱜᱮ ᱪᱮᱫᱟᱜ ᱮ ᱦᱤᱡᱩᱜᱼᱟ? ᱮᱴᱟᱜ ᱫᱤᱱ ᱦᱚᱸᱭ ᱦᱮᱡ ᱫᱟᱲᱮᱭᱟᱜᱼᱟ᱾ ᱛᱚ 22 ᱢᱟᱹᱭ 2023 ᱫᱚ ᱵᱟᱝᱜᱟᱞ ᱵᱚᱱᱫᱚ ᱛᱟᱦᱮᱱᱟ, ᱱᱚᱣᱟ ᱵᱟᱱᱟᱨ ᱠᱟᱨᱚᱱ ᱛᱮ᱾ ᱟᱨ ᱢᱩᱪᱟᱹᱫ ᱨᱮ ᱱᱚᱣᱟ ᱜᱤᱧ ᱢᱮᱱᱟ, ᱡᱮᱛᱮ ᱟᱹᱫᱤᱵᱟᱹᱥᱤ ᱜᱮ, ᱥᱟᱱᱛᱟᱲ, ᱞᱟᱲᱠᱟ, ᱢᱩᱸᱰᱟᱹ, ᱩᱨᱟᱹᱣ, ᱵᱷᱩᱢᱤᱡᱽ, ᱟᱨ ᱡᱮᱛᱮ ᱟᱹᱫᱤᱵᱟᱹᱥᱤ ᱥᱚᱝᱜᱚᱴᱷᱚᱱ, ᱡᱮᱛᱮ ᱥᱟᱱᱛᱟᱞ ᱚᱱᱚᱞᱤᱭᱟᱹ ᱠᱚ, ᱡᱮᱛᱮ ᱯᱟᱨᱴᱤ ᱨᱮ ᱦᱟᱹᱴᱤᱧ ᱟᱠᱟᱱ ᱦᱚᱲ ᱠᱚᱦᱚᱸ ᱪᱮ ᱟᱹᱫᱤᱵᱟᱹᱥᱤ ᱡᱩᱢᱤᱫᱚᱜ ᱛᱮ ᱦᱩᱭᱩᱜᱼᱟ, ᱛᱚᱵᱮ ᱮᱱᱟᱝ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱚ ᱵᱟᱧᱪᱟᱜᱼᱟ᱾ ᱟᱨ ᱱᱚᱣᱟ ᱞᱟᱹᱜᱤᱫ ᱜᱮ ᱥᱟᱞᱠᱷᱟᱱ ᱢᱩᱨᱢᱩ ᱟᱹᱫᱤᱵᱟᱹᱥᱤ ᱥᱮᱸᱜᱮᱞ ᱚᱵᱷᱤᱭᱟᱱ ᱥᱤᱧ ᱧᱤᱫᱟᱹᱭ ᱠᱟᱹᱢᱤ ᱠᱟᱱᱟ᱾ ᱟᱥᱚᱜ ᱟᱹᱧ ᱡᱮᱛᱮ ᱦᱚᱲ ᱱᱚᱣᱟ ᱤᱨᱥᱟ ᱫᱣᱮᱥ ᱱᱚᱣᱟ ᱠᱚ ᱵᱟᱹᱜᱤ ᱠᱟᱛᱮ ᱢᱟᱨᱟᱝ ᱩᱭᱦᱟᱹᱨ, ᱢᱟᱨᱟᱝ ᱵᱷᱤᱡᱚᱱ ᱢᱤᱥᱚᱱ ᱥᱟᱞᱟᱜ ᱛᱮᱵᱚ ᱛᱟᱲᱟᱢ ᱞᱮᱠᱷᱟᱱ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱞᱮᱠᱟ ᱟᱹᱰᱤᱜᱟᱱ ᱡᱩᱲᱩ ᱟᱵᱚ ᱞᱟᱹᱜᱤᱫ ᱢᱮᱱᱟᱜᱼᱟ, ᱚᱱᱟ ᱵᱚ ᱦᱟᱛᱟᱣ ᱫᱟᱲᱮᱭᱟᱜᱼᱟ᱾ ᱟᱨ ᱡᱟᱦᱟᱸᱭ ᱠᱚ ᱢᱟᱨᱮ ᱩᱭᱦᱟᱹᱨ, ᱢᱟᱨᱮ ᱰᱟᱦᱟᱨ ᱨᱮᱜᱮ ᱢᱮᱱᱟᱜ ᱠᱚᱣᱟ, ᱩᱱᱠᱩ ᱴᱷᱮᱱ ᱦᱚᱸ ᱟᱨᱫᱟᱥ ᱡᱮ ᱱᱟᱣᱟ ᱩᱭᱦᱟᱹᱨ, ᱱᱟᱣᱟ ᱰᱟᱦᱟᱨ ᱨᱮᱵᱚ ᱛᱟᱲᱟᱢᱟ᱾ ᱢᱟᱨᱮ ᱩᱭᱦᱟᱹᱨ, ᱢᱟᱨᱮ ᱰᱟᱦᱟᱨ ᱢᱟᱱᱮ ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ᱾ ᱟᱨᱮ, ᱥᱮᱫᱟᱭ ᱫᱚ ᱵᱟᱵᱚ ᱚᱞᱚᱜ ᱯᱟᱲᱦᱟᱜ ᱛᱟᱦᱮᱸᱫ, ᱰᱟᱠᱛᱟᱨ ᱦᱟᱥᱯᱟᱛᱟᱞ ᱴᱷᱮᱱ ᱵᱟᱵᱚ ᱥᱮᱱᱚᱜ ᱛᱟᱦᱮᱸᱫ, ᱛᱮᱦᱮᱧ ᱵᱚ ᱥᱮᱱᱚᱜ ᱠᱟᱱᱟ, ᱛᱮᱦᱮᱧ ᱵᱚ ᱚᱞᱚᱜ ᱯᱟᱲᱦᱟᱜ ᱠᱟᱱᱟ᱾ ᱟᱨ ᱦᱚᱸ ᱠᱚ ᱢᱮᱱᱟ ᱟᱵᱚ ᱫᱚ ᱱᱚᱱ ᱯᱚᱞᱤᱴᱤᱠᱮᱞ᱾ ᱟᱨᱮ, ᱵᱷᱳᱴᱮᱢ ᱮᱢᱮᱜᱼᱟ, ᱚᱱᱟ ᱜᱮᱛᱚ ᱯᱚᱞᱤᱴᱤᱠᱮᱞ᱾ ᱟᱫᱚ ᱡᱮᱛᱮ ᱦᱚᱲ ᱵᱷᱳᱴ ᱵᱚ ᱮᱢᱟ, ᱞᱮᱠᱤᱱ ᱪᱮᱫ ᱞᱟᱹᱜᱤᱫ ᱵᱚ ᱮᱢᱟ, ᱚᱠᱚᱭ ᱵᱚ ᱮᱢᱟᱭᱟ, ᱵᱷᱳᱴ ᱵᱚᱫᱚᱞ ᱪᱮᱫ ᱵᱚ ᱠᱷᱚᱡᱟ, ᱱᱚᱣᱟ ᱵᱚ ᱵᱤᱪᱟᱹᱨᱟ᱾ ᱟᱨ ᱱᱟᱣᱟ ᱰᱟᱦᱟᱨ, ᱱᱟᱣᱟ ᱩᱭᱦᱟᱹᱨ ᱫᱚ ᱱᱚᱣᱟ ᱜᱮ ᱡᱮ ᱦᱚᱲ ᱡᱩᱢᱤᱫ ᱟᱨ ᱵᱷᱳᱴ ᱡᱩᱢᱤᱫ ᱵᱮᱱᱟᱣ ᱞᱮᱠᱷᱟᱱ ᱜᱮ ᱡᱤᱛᱠᱟᱹᱨ ᱫᱚ ᱦᱩᱭᱩᱜᱼᱟ᱾ ᱟᱫᱚ ᱚᱱᱟ ᱡᱮᱛᱮ ᱦᱚᱲ ᱟᱵᱚ ᱪᱮᱫ ᱫᱚᱨᱠᱟᱨ ᱡᱮ ᱦᱚᱲ ᱡᱩᱢᱤᱫ ᱡᱚᱜᱽ ᱵᱷᱳᱴ ᱡᱩᱢᱤᱫ ᱵᱚᱨᱟᱵᱚᱨ ᱡᱤᱛᱠᱟᱹᱨ ᱪᱮ ᱦᱩᱸᱰᱟᱹ ᱡᱩᱲᱩ᱾ ᱟᱨ ᱚᱱᱟ ᱥᱟᱞᱟᱜ ᱛᱮ ᱱᱟᱣᱟ ᱰᱟᱦᱟᱨ ᱢᱟᱱᱮ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱟᱹᱫᱤᱵᱟᱹᱥᱤ ᱢᱚᱦᱤᱞᱟ ᱵᱤᱨᱳᱫᱷᱤ ᱢᱟᱱᱚᱥᱤᱠᱛᱟ ᱟᱨ ᱵᱷᱳᱴ ᱠᱚ ᱠᱤᱨᱤᱧ ᱟᱹᱠᱷᱨᱤᱧ ᱵᱚ ᱵᱚᱱᱫᱚᱭᱟ᱾ ᱛᱚ ᱱᱚᱣᱟ ᱠᱟᱹᱢᱤ ᱜᱮ ᱱᱤᱛ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱥᱮᱱᱚᱜ ᱠᱟᱱᱟ᱾ ᱟᱨ ᱟᱯᱮ ᱤᱭᱩᱴᱤᱭᱩᱵᱟᱨ ᱠᱚ ᱤᱧ ᱫᱷᱚᱱᱭᱚᱵᱟᱫ ᱤᱧ ᱮᱢᱟ ᱯᱮᱭᱟ, ᱱᱚᱣᱟ ᱠᱟᱹᱢᱤ ᱨᱮ ᱟᱯᱮ ᱦᱚᱸᱯᱮ ᱜᱚᱲᱚᱜ ᱠᱟᱱᱟ᱾ ᱠᱟᱨᱚᱱ ᱟᱵᱚ ᱥᱟᱢᱟᱝ ᱨᱮ ᱡᱮᱭᱥᱮ ᱛᱮᱦᱮᱧ ᱜᱮ ᱤᱧ ᱡᱟᱦᱟᱸ ᱥᱩᱪᱱᱟᱧ ᱧᱟᱢ ᱠᱮᱜᱼᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱟᱨ ᱚᱠᱚᱭ ᱠᱚ ᱥᱚᱝᱜᱚᱴᱷᱚᱱ ᱱᱚᱣᱟ ᱠᱚ ᱵᱤᱨᱳᱫᱷ ᱟᱠᱚ᱾ ᱟᱨᱮ ᱵᱷᱟᱹᱭ, ᱦᱟᱥᱟ ᱵᱷᱟᱥᱟ ᱡᱟᱹᱛᱤ ᱫᱷᱚᱨᱚᱢ ᱵᱟᱵᱚ ᱵᱟᱧᱪᱟᱣ ᱞᱮᱠᱷᱟᱱ ᱪᱮᱫ ᱞᱮᱠᱟ ᱨᱮᱵᱚ ᱵᱟᱧᱪᱟᱜᱼᱟ? ᱟᱨ ᱠᱷᱟᱹᱞᱤ ᱦᱟᱺᱰᱤ ᱵᱟᱧᱪᱟᱣ, ᱰᱟᱹᱱ ᱰᱟᱸᱰᱚᱢ ᱯᱟᱱᱛᱮ ᱟᱨ ᱱᱚᱣᱟ ᱥᱟᱢᱟᱡᱤᱠ ᱵᱚᱦᱤଷ୍ᱠᱟᱨ, ᱱᱚᱣᱟ ᱠᱚᱫᱚ ᱥᱚᱝᱵᱤᱫᱷᱟᱱ, ᱟᱭᱤᱱ, ᱢᱟᱱᱚᱵ ᱚᱫᱷᱤᱠᱟᱨ ᱵᱤᱨᱳᱫᱷ ᱠᱟᱹᱢᱤ ᱠᱚ ᱠᱟᱱᱟ᱾ ᱛᱮᱦᱮᱧ ᱵᱟᱝᱠᱷᱟᱱ ᱜᱟᱯᱟ ᱱᱟᱜ ᱥᱚᱨᱠᱟᱨ ᱱᱚᱣᱟ ᱫᱚᱭ ᱵᱚᱱᱫᱚᱭᱟ᱾ ᱟᱨ ᱡᱟᱦᱟᱸᱭ ᱠᱚ ᱱᱚᱣᱟ ᱦᱤᱝᱥᱟ ᱠᱟᱹᱢᱤ ᱨᱮᱠᱚ ᱛᱟᱦᱮᱱᱟ, ᱚᱱᱟ ᱫᱚ ᱩᱪᱤᱛ ᱵᱟᱝ ᱠᱟᱱᱟ᱾ ᱛᱚ ᱩᱱᱠᱩ ᱦᱚᱸᱧ ᱱᱤᱵᱮᱫᱚᱱ ᱠᱚᱣᱟ ᱡᱮ ᱫᱮᱞᱟ ᱵᱚᱱ ᱵᱷᱟᱨᱚᱛ ᱨᱮᱭᱟᱜ ᱥᱚᱝᱵᱤᱫᱷᱟᱱ, ᱟᱭᱤᱱ ᱟᱨ ᱢᱟᱱᱚᱵᱤᱠ ᱚᱫᱷᱤᱠᱟᱨ ᱵᱚ ᱢᱟᱱᱟᱣ ᱵᱟᱛᱟᱣᱟ᱾ ᱟᱨ ᱦᱟᱺᱰᱤ ᱯᱟᱹᱨᱣᱟᱹ ᱟᱹᱰᱤ ᱫᱤᱱ ᱵᱚ ᱧᱩ ᱠᱮᱜᱼᱟ, ᱱᱚᱣᱟᱛᱮ ᱡᱟᱦᱟᱱᱟᱜ ᱞᱟᱦᱟᱱᱛᱤ ᱫᱚ ᱵᱟᱭ ᱦᱩᱭ ᱞᱮᱱᱟ᱾ ᱱᱚᱣᱟᱛᱮ ᱵᱩᱵᱩᱞᱟ, ᱟᱨ ᱵᱩᱞ ᱦᱚᱲᱟᱜ ᱵᱚᱦᱚᱜ ᱵᱟᱭ ᱠᱟᱹᱢᱤᱭᱟ᱾ ᱟᱨ ᱵᱚᱦᱚᱜ ᱵᱟᱭ ᱠᱟᱹᱢᱤ ᱠᱷᱟᱱ ᱡᱩᱢᱤᱫ ᱵᱮᱱᱟᱣ ᱢᱩᱥᱠᱤᱞᱟ, ᱞᱟᱦᱟᱜ ᱛᱟᱲᱟᱢ ᱢᱩᱥᱠᱤᱞᱟ, ᱵᱮᱥ ᱟᱹᱭᱩᱨᱤᱭᱟᱹ ᱵᱟᱪᱷᱟᱣ ᱦᱚᱸ ᱢᱩᱥᱠᱤᱞᱟ, ᱵᱮᱥ ᱱᱤᱛᱤ ᱨᱚᱱᱱᱤᱛᱤ ᱵᱟᱪᱷᱟᱣ ᱦᱚᱸ ᱢᱩᱥᱠᱤᱞᱟ᱾ ᱛᱚ ᱱᱤᱭᱟᱹ ᱠᱚᱜᱮ ᱤᱧ ᱥᱮᱫ ᱠᱷᱚᱱ ᱫᱚ᱾ ᱛᱚ ᱜᱚᱢᱠᱮ, ᱧᱮᱞ ᱠᱮᱜᱼᱟ ᱞᱮ ᱛᱮᱦᱮᱧᱟᱜ ᱡᱟᱦᱟᱸ ᱠᱟᱹᱢᱤ ᱦᱚᱨᱟ ᱥᱟᱹᱛ ᱥᱟᱯᱲᱟᱣ ᱞᱮᱱ, ᱱᱚᱣᱟ ᱨᱮ ᱡᱟᱦᱟᱸ ᱫᱚ ᱩᱱᱫᱤᱱ ᱠᱷᱚᱱ ᱧᱮᱞ ᱟᱠᱟᱱᱟ, ᱱᱤᱛᱚᱜ ᱫᱷᱟᱹᱵᱤᱡ ᱛᱮ ᱡᱟᱦᱟᱸᱭ ᱫᱚ ᱛᱤᱨᱞᱟᱹ ᱠᱚ ᱢᱟᱹᱡᱷᱤ ᱵᱟᱠᱚ ᱵᱮᱱᱟᱣ ᱟᱠᱟᱱᱟ ᱥᱮ ᱢᱟᱹᱡᱷᱤ ᱠᱚ ᱥᱟᱨᱴᱤᱯᱷᱤᱠᱮᱴ ᱵᱟᱠᱚ ᱧᱟᱢ ᱟᱠᱟᱫᱼᱟ᱾ ᱟᱫᱚ ᱟᱵᱮᱱᱟᱜ ᱩᱭᱦᱟᱹᱨ ᱵᱷᱟᱵᱽᱱᱟ ᱨᱮ ᱚᱠᱟ ᱞᱮᱠᱟ ᱛᱤᱨᱞᱟᱹ ᱠᱚ ᱢᱟᱹᱡᱷᱤᱭᱟᱜ ᱢᱟᱹᱱ ᱢᱟᱹᱪᱤ ᱵᱮᱱ ᱮᱢ ᱥᱟᱱᱟᱭᱮᱫ ᱵᱮᱱᱟ? ᱫᱮᱠᱷᱚ, ᱵᱷᱟᱨᱚᱛ ᱫᱤᱥᱚᱢ ᱨᱮ ᱢᱟᱦᱟᱢᱚᱦᱤᱢ ᱨᱟᱥᱴᱨᱚᱯᱚᱛᱤ ᱛᱤᱨᱞᱟᱹ, ᱟᱵᱚᱭᱤᱡ ᱛᱤᱨᱞᱟᱹ ᱢᱟᱱᱚᱱᱤᱭᱚ ᱫᱨᱚᱯᱚᱫᱤ ᱢᱩᱨᱢᱩᱭ ᱵᱮᱱᱟᱣ ᱮᱱᱟ᱾ ᱛᱤᱨᱞᱟᱹ ᱠᱚ ᱢᱩᱠᱷᱭᱚᱢᱚᱱᱛᱨᱤ ᱠᱚ ᱵᱮᱱᱟᱜ ᱠᱟᱱᱟ, ᱛᱤᱨᱞᱟᱹ ᱠᱚ ᱯᱚᱧᱪᱟᱭᱮᱛ ᱤᱞᱮᱠᱥᱚᱱ ᱨᱮᱠᱚ ᱵᱮᱱᱟᱜ ᱠᱟᱱᱟ, ᱛᱤᱨᱞᱟᱹ ᱠᱚ MLA, MP ᱠᱚ ᱵᱮᱱᱟᱜ ᱠᱟᱱᱟ᱾ ᱛᱚ ᱛᱤᱨᱞᱟᱹ ᱦᱚᱸ ᱟᱵᱚᱣᱟᱜ ᱥᱚᱢᱟᱡᱽ ᱨᱮ ᱱᱤᱛ ᱠᱚ ᱚᱞ ᱯᱟᱲᱦᱟᱣ ᱟᱠᱟᱱᱟ᱾ ᱟᱨ ᱵᱩᱞ ᱢᱟᱛᱟᱞ ᱢᱩᱨᱩᱠ ᱡᱟᱭᱜᱟ ᱨᱮ ᱛᱤᱨᱞᱟᱹ ᱪᱮ ᱠᱚᱲᱟ ᱟᱛᱳ ᱨᱤᱱ ᱦᱚᱲ ᱜᱮᱠᱚ ᱵᱟᱪᱷᱟᱣᱮ ᱠᱷᱟᱱ ᱡᱩᱨᱩᱲ ᱠᱚ ᱵᱟᱪᱷᱟᱣ ᱫᱟᱲᱮᱭᱟᱠᱚᱣᱟ᱾ ᱡᱮᱭᱥᱮ ᱵᱷᱳᱴ ᱛᱮ ᱛᱤᱨᱞᱟᱹ ᱠᱚ ᱵᱟᱪᱷᱟᱣᱮᱫ ᱠᱚᱣᱟ᱾ ᱛᱚ ᱤᱧᱟᱹᱜ ᱩᱭᱦᱟᱹᱨ ᱛᱮ ᱵᱷᱟᱨᱚᱛ ᱨᱮᱭᱟᱜ ᱥᱚᱝᱵᱤᱫᱷᱟᱱ ᱨᱮ ᱯᱩᱨᱩᱥ ᱟᱨ ᱥᱛᱨᱤ ᱢᱤᱫ ᱜᱮᱭᱟ ᱠᱤᱱ ᱟᱱᱰᱟᱨ ᱟᱨᱴᱤᱠᱮᱞ 14, ᱢᱟᱱᱮ ᱤᱠᱩᱣᱟᱞᱤᱴᱤ ᱵᱤᱯᱷᱳᱨ ᱞᱚ᱾ ᱛᱚ ᱚᱱᱟᱛᱮ ᱛᱤᱨᱞᱟᱹ ᱠᱚ ᱟᱵᱚ ᱞᱟᱦᱟ ᱞᱟᱹᱠᱛᱤ ᱠᱟᱱᱟ, ᱩᱱᱠᱩ ᱟᱵᱚ ᱚᱫᱷᱤᱠᱟᱨ ᱮᱢᱟ ᱠᱚ ᱞᱟᱹᱠᱛᱤ ᱠᱟᱱᱟ, ᱥᱚᱢᱢᱟᱱ ᱮᱢᱟ ᱠᱚ ᱞᱟᱹᱠᱛᱤ ᱠᱟᱱᱟ᱾ ᱚᱱᱟᱛᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱫᱚ ᱛᱤᱨᱞᱟᱹ ᱵᱮᱜᱟᱨ ᱛᱮᱫᱚ ᱟᱵᱚᱣᱟᱜ ᱫᱟᱲᱮ ᱫᱚ ᱵᱟᱭ ᱵᱮᱱᱟᱣ ᱯᱩᱨᱟᱹᱜᱼᱟ᱾ ᱡᱮᱭᱥᱮ ᱥᱛᱨᱤ ᱯᱩᱨᱩᱥ ᱵᱟᱝᱠᱷᱟᱱ ᱫᱚ ᱯᱚᱨᱤᱵᱟᱨ ᱵᱟᱭ ᱵᱮᱱᱟᱜᱼᱟ, ᱛᱚ ᱥᱛᱨᱤ ᱯᱩᱨᱩᱥ ᱵᱟᱝᱠᱷᱟᱱ ᱥᱚᱢᱟᱡᱽ ᱦᱚᱸ ᱵᱟᱭ ᱵᱮᱱᱟᱜᱼᱟ᱾ ᱟᱪᱪᱷᱟ ᱜᱚᱢᱠᱮ, ᱛᱚ ᱠᱩᱠᱞᱤ ᱱᱚᱣᱟ ᱞᱤᱧ ᱠᱩᱞᱤ ᱵᱮᱱᱟ, ᱫᱚᱥᱟᱨ ᱠᱩᱠᱞᱤ ᱫᱚ, ᱡᱟᱦᱟᱸ ᱵᱚᱱ ᱧᱮᱞᱮᱫᱼᱟ ᱡᱮ ᱢᱟᱹᱡᱷᱤ ᱯᱟᱨᱜᱟᱱᱟ ᱢᱚᱦᱚᱞ ᱱᱩᱠᱩᱣᱟᱜ ᱦᱚᱸ ᱢᱤᱫᱴᱮᱱ ᱥᱚᱝᱜᱚᱴᱷᱚᱱ ᱠᱟᱱᱟ, ᱟᱨ ᱟᱠᱚᱣᱟᱜ ᱥᱚᱝᱜᱚᱴᱷᱚᱱ ᱜᱮ ᱢᱤᱫᱴᱮᱱ ᱥᱚᱢᱟᱡᱽ ᱢᱮᱱᱛᱮ ᱠᱚ ᱪᱷᱟᱹᱴᱭᱟᱹᱨᱮᱫ ᱛᱟᱦᱮᱸ ᱠᱟᱱᱟ, ᱱᱚᱣᱟ ᱜᱮ ᱥᱚᱢᱟᱡᱽ ᱠᱟᱱ ᱛᱟᱞᱮᱭᱟ, ᱱᱚᱣᱟ ᱜᱮ ᱟᱞᱮᱭᱟᱜ ᱯᱚᱨᱚᱢᱯᱚᱨᱟ ᱥᱤᱥᱴᱮᱢ ᱠᱟᱱ ᱛᱟᱞᱮᱭᱟ᱾ ᱛᱟᱦᱞᱮ ᱱᱤᱛᱚᱜ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱠᱟᱹᱢᱤ ᱠᱟᱱᱟ ᱥᱮ ASA ᱟᱜ ᱡᱟᱦᱟᱸ ᱠᱟᱹᱢᱤ ᱠᱟᱱᱟ, ᱱᱚᱣᱟ ᱨᱮᱦᱚᱸ ᱵᱮᱱᱟᱜ ᱠᱟᱱᱟ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ ᱥᱮ ᱥᱮᱸᱜᱮᱞ ᱥᱚᱢᱟᱡᱽ᱾ ᱛᱟᱦᱞᱮ ᱩᱱᱠᱩ ᱠᱚ ᱡᱟᱦᱟᱸ ᱥᱚᱝᱜᱚᱴᱷᱚᱱ ᱢᱤᱫᱴᱮᱱ ᱥᱚᱢᱟᱡᱽ ᱠᱚ ᱩᱭᱦᱟᱹᱨ ᱵᱷᱟᱵᱽᱱᱟ ᱞᱮᱫᱼᱟ, ᱛᱟᱦᱞᱮ ᱠᱤ ᱟᱵᱮᱱ ᱦᱚᱸ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱤᱫᱴᱮᱱ ᱥᱚᱢᱟᱡᱽ ᱞᱮᱠᱟ ᱵᱮᱱᱟᱣ ᱥᱟᱱᱟᱭᱮᱫ ᱵᱮᱱᱟ? ᱱᱤᱛ ᱦᱟᱹᱵᱤᱡ ᱡᱮᱛᱮ ᱟᱹᱛᱩ ᱨᱮᱜᱮ ᱢᱟᱨᱮ ᱢᱟᱹᱡᱷᱤ ᱯᱟᱨᱜᱟᱱᱟ ᱢᱟᱨᱮ ᱵᱮᱵᱚᱥᱛᱷᱟ ᱛᱮ ᱢᱮᱱᱟᱜ ᱠᱚᱣᱟ, ᱡᱟᱦᱟᱸ ᱯᱚᱨᱚᱢᱯᱚᱨᱟ ᱵᱮᱵᱚᱥᱛᱷᱟ, ᱵᱚᱝᱥᱟᱱᱩᱜᱚᱛ ᱵᱮᱵᱚᱥᱛᱷᱟ᱾ ᱚᱠᱟ ᱟᱹᱛᱩ ᱨᱮᱦᱚᱸ ᱫᱷᱚᱨᱚᱢ ᱵᱟᱧᱪᱟᱣ, ᱵᱷᱟᱥᱟ ᱵᱟᱧᱪᱟᱣ, ᱦᱟᱥᱟ ᱵᱟᱧᱪᱟᱣ, ᱡᱟᱹᱛᱤ ᱡᱩᱲᱩ ᱵᱟᱧᱪᱟᱣ, ᱪᱮ ᱠᱩᱬᱵᱤ ᱠᱚ ᱠᱷᱤᱞᱟᱯ ᱨᱮ ᱫᱩᱲᱩᱵ ᱠᱟᱛᱮ ᱵᱤᱪᱟᱹᱨ, ᱪᱮ ᱚᱞᱚᱜ ᱯᱟᱲᱦᱟᱜ ᱠᱚᱲᱟ ᱠᱩᱲᱤ ᱠᱚ ᱱᱚᱠᱨᱤ ᱠᱚ ᱧᱟᱢ ᱢᱟ, ᱪᱮᱫ ᱦᱚᱸ ᱱᱩᱠᱩ ᱢᱟᱨᱮ ᱵᱮᱵᱚᱥᱛᱷᱟ ᱨᱤᱱ ᱢᱟᱹᱡᱷᱤ ᱯᱟᱨᱜᱟᱱᱟ ᱠᱚ ᱵᱟᱠᱚ ᱠᱟᱹᱢᱤ ᱟᱠᱟᱫ ᱱᱤᱛ ᱦᱟᱹᱵᱤᱡ᱾ ᱟᱨ ᱦᱚᱲ ᱵᱚ ᱡᱩᱢᱤᱫ ᱠᱚᱣᱟ, ᱡᱩᱢᱤᱫ ᱠᱟᱛᱮ ᱟᱣᱟᱡᱽ ᱵᱚ ᱨᱟᱠᱟᱵᱟ, ᱱᱚᱝᱠᱟᱱ ᱠᱟᱹᱢᱤ ᱦᱚᱸ ᱵᱟᱭ ᱦᱩᱭ ᱟᱠᱟᱱᱟ᱾ ᱱᱩᱠᱩᱣᱟᱜ ᱥᱤᱞᱮᱵᱟᱥ ᱨᱮᱫᱚ ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱡᱚᱢ ᱧᱩ, ᱮᱱᱮᱡ ᱥᱮᱨᱮᱧ, ᱵᱚᱸᱜᱟ ᱵᱩᱨᱩ, ᱯᱟᱨᱟᱵᱽ ᱯᱩᱱᱟᱹᱭ ᱜᱮ ᱢᱮᱱᱟᱜᱼᱟ, ᱡᱟᱦᱟᱸ ᱨᱮ ᱦᱟᱺᱰᱤ ᱯᱟᱹᱨᱣᱟᱹ ᱜᱮ ᱞᱟᱹᱠᱛᱤᱜᱼᱟ᱾ ᱟᱫᱚ ᱟᱹᱛᱩ ᱟᱹᱛᱩ ᱨᱮ ᱤᱧᱟᱹᱜ ᱦᱤᱥᱟᱹᱵ ᱛᱮ ᱢᱤᱫᱴᱟᱝ ᱜᱮ ᱯᱷᱩᱴᱵᱚᱞ ᱴᱤᱢ ᱢᱮᱱᱟᱜᱼᱟ, ᱟᱨ ᱚᱱᱟ ᱯᱷᱩᱴᱵᱚᱞ ᱴᱤᱢ ᱨᱤᱱᱤᱡ ᱤᱧᱡᱤᱱ ᱫᱚ ᱩᱱᱤ ᱢᱟᱨᱮ ᱢᱟᱹᱡᱷᱤ ᱜᱮ, ᱡᱟᱦᱟᱸᱭ ᱥᱟᱸᱜᱮ ᱵᱟᱠᱚ ᱚᱞ ᱯᱟᱲᱦᱟᱣ ᱟᱠᱟᱫ ᱢᱮᱱ ᱠᱮᱫ ᱞᱮᱠᱟ, ᱟᱨ ᱠᱚ ᱵᱩᱞᱩᱜᱼᱟ, ᱥᱚᱝᱵᱤᱫᱷᱟᱱ ᱟᱹᱭᱤᱱ ᱠᱚ ᱵᱟᱠᱚ ᱵᱩᱡᱷᱟᱹᱣᱟ᱾ ᱟᱫᱚ ᱩᱱᱠᱩ ᱠᱟᱨᱚᱱ ᱛᱮ ᱡᱮᱛᱮ ᱟᱹᱛᱩ ᱜᱚᱡ ᱞᱮᱠᱟ ᱜᱚᱡ ᱟᱠᱟᱱᱟ᱾ ᱟᱫᱚ ᱡᱩᱫᱤ ᱡᱚᱱᱚᱛᱚᱱᱛᱨᱚ ᱨᱮ ᱡᱚᱱᱚᱥᱚᱠᱛᱤ, ᱡᱚᱱᱚ ᱟᱱᱫᱳᱞᱚᱱ, ᱚᱫᱷᱤᱠᱟᱨ ᱞᱟᱹᱜᱤᱫ, ᱱᱮᱭᱟᱭ ᱞᱟᱹᱜᱤᱫ ᱵᱟᱝ ᱟᱣᱟᱡᱽ ᱨᱟᱠᱟᱵᱼᱟ, ᱤᱱᱟᱹ ᱠᱷᱟᱱ ᱢᱟ ᱪᱟᱯᱚ ᱡᱩᱲᱩᱜ ᱟᱢ᱾ ᱱᱤᱛ ᱦᱟᱹᱵᱤᱡ ᱵᱚ ᱪᱟᱯᱚ ᱡᱩᱲᱩ ᱟᱠᱟᱱᱟ᱾ ᱟᱫᱚ ᱱᱩᱠᱩ ᱩᱱᱟᱹᱜ ᱫᱷᱟᱣ ᱵᱩᱡᱷᱟᱹᱣ ᱠᱚ ᱠᱟᱱ ᱨᱮᱦᱚᱸ, ᱥᱟᱨᱱᱟ ᱫᱷᱚᱨᱚᱢ ᱠᱳᱰ ᱞᱟᱹᱜᱤᱫ ᱟᱹᱰᱤ ᱫᱷᱟᱣ ᱥᱟᱨᱱᱟ ᱨᱚᱛᱷ, ᱢᱟᱱᱮ ᱥᱟᱜᱟᱲ ᱚᱰᱚᱠ ᱮᱱᱟ, ᱜᱚᱴᱟ ᱢᱤᱴᱤᱝ ᱦᱩᱭᱩᱜ ᱠᱟᱱᱟ ᱡᱮ ᱫᱮᱞᱟ ᱵᱚᱱ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱚ ᱵᱟᱧᱪᱟᱣᱟ᱾ ᱜᱚᱲᱚ ᱵᱚᱫᱚᱞ ᱛᱮ ᱟᱨᱦᱚᱸ ᱠᱚ ᱵᱤᱨᱳᱫᱷᱮᱜᱼᱟ᱾ ᱤᱱᱟᱹ ᱠᱷᱟᱱ ᱤᱧ ᱟᱨ ᱥᱮᱸᱜᱮᱞ ᱚᱵᱷᱤᱭᱟᱱ ᱱᱚᱣᱟ ᱵᱤᱪᱟᱹᱨ ᱠᱮᱜᱼᱟ, ᱟᱹᱛᱩ ᱨᱮ ᱱᱤᱛ ᱫᱚ ᱢᱤᱫᱴᱟᱝ ᱜᱮ ᱯᱷᱩᱴᱵᱚᱞ ᱴᱤᱢ ᱢᱮᱱᱟᱜᱼᱟ, ᱵᱩᱞ ᱢᱟᱛᱟᱞ ᱠᱚᱣᱟᱜ᱾ ᱛᱚ ᱵᱮᱥ ᱦᱚᱲ ᱠᱚᱣᱟᱜ ᱱᱟᱣᱟ ᱯᱷᱩᱴᱵᱚᱞ ᱴᱤᱢ ᱢᱤᱫᱴᱟᱝ ᱵᱚ ᱵᱮᱱᱟᱣᱟ, ᱥᱮᱸᱜᱮᱞ ᱯᱷᱩᱴᱵᱚᱞ ᱴᱤᱢ᱾ ᱟᱨ ᱥᱮᱸᱜᱮᱞ ᱯᱷᱩᱴᱵᱚᱞ ᱴᱤᱢ ᱨᱮᱫᱚ ᱱᱚᱣᱟ ᱵᱩᱞ ᱢᱟᱛᱟᱞ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱵᱷᱳᱴ ᱠᱤᱨᱤᱧ ᱟᱹᱠᱷᱨᱤᱧ, ᱦᱤᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱥᱤᱠᱛᱟ ᱠᱚᱫᱚ ᱵᱚ ᱪᱟᱵᱟᱭᱟ᱾ ᱛᱚ ᱟᱹᱰᱤᱜᱟᱱ ᱟᱹᱛᱩ ᱨᱮ ᱵᱮᱥ ᱦᱚᱲ ᱢᱮᱱᱟᱜ ᱠᱚᱣᱟ, ᱵᱟᱝ ᱵᱩᱞᱩᱜ ᱠᱚ ᱢᱮᱱᱟᱜ ᱠᱚᱣᱟ, ᱚᱞᱚᱜ ᱯᱟᱲᱦᱟᱜ ᱦᱚᱲ ᱢᱮᱱᱟᱜ ᱠᱚᱣᱟ᱾ ᱟᱫᱚ ᱱᱤᱛ ᱫᱚ ᱢᱚᱡᱽᱵᱩᱨᱤ ᱪᱮ ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱢᱟᱹᱡᱷᱤ ᱦᱟᱲᱟᱢᱟᱜ ᱞᱟᱹᱠᱛᱤᱜᱼᱟ ᱟᱥᱤᱨᱵᱟᱫᱽ᱾ ᱟᱫᱚ ᱤᱱᱟᱹ ᱠᱷᱟᱱ ᱡᱚᱦᱟᱨ ᱢᱟᱹᱡᱷᱤ ᱵᱟᱵᱟ᱾ ᱟᱫᱚ ᱚᱸᱰᱮ ᱜᱮ ᱢᱤᱫᱴᱟᱝ ᱱᱟᱣᱟ ᱯᱷᱩᱴᱵᱚᱞ ᱴᱤᱢ ᱵᱮᱱᱟᱣ ᱞᱟᱹᱜᱤᱫ ᱥᱮᱸᱜᱮᱞ ᱥᱚᱢᱟᱡᱽ ᱵᱮᱱᱟᱣ ᱞᱟᱹᱠᱛᱤᱜ ᱠᱟᱱᱟ᱾ ᱢᱟᱨᱮ ᱥᱚᱢᱟᱡᱽ ᱨᱮ ᱱᱤᱛ ᱫᱚ ᱩᱱᱠᱩ ᱜᱚᱲᱚ ᱜᱮ ᱵᱟᱠᱚ ᱜᱚᱲᱚᱜ ᱠᱟᱱᱟ, ᱠᱟᱨᱚᱱ ᱱᱩᱠᱩ ᱢᱟᱨᱮ ᱢᱟᱹᱡᱷᱤ ᱯᱟᱨᱜᱟᱱᱟ ᱜᱚᱲᱚ ᱨᱮᱭᱟᱜ ᱞᱟᱭᱤᱱ ᱨᱮ ᱵᱟᱹᱱᱩᱜ ᱠᱚᱣᱟ᱾ ᱩᱱᱠᱩ ᱫᱚ ᱡᱚᱢ ᱢᱮ, ᱧᱩᱭ ᱢᱮ, ᱮᱱᱮᱡ ᱢᱮ, ᱥᱮᱨᱮᱧ ᱢᱮ, ᱨᱟᱹᱥᱠᱟᱹ ᱨᱚᱢᱚᱡᱽ᱾ ᱟᱨ ᱱᱚᱛᱮ ᱦᱟᱥᱟ ᱵᱷᱟᱥᱟ ᱡᱟᱹᱛᱤ ᱫᱷᱚᱨᱚᱢ ᱨᱮᱡᱚᱜ ᱠᱟᱱᱟ᱾ ᱪᱮᱫ ᱞᱮᱠᱟ ᱨᱮᱵᱚ ᱵᱟᱧᱪᱟᱣᱟ, ᱱᱤᱛ ᱦᱟᱹᱵᱤᱡ ᱫᱚ ᱵᱟᱠᱚ ᱜᱟᱞᱢᱟᱨᱟᱣ ᱠᱟᱱᱟ᱾ ᱱᱤᱛ ᱦᱚᱸ ᱤᱧ ᱩᱱᱠᱩᱧ ᱱᱤᱵᱮᱫᱚᱱ ᱠᱚᱣᱟ, ᱟᱠᱚ ᱠᱚ ᱜᱟᱞᱢᱟᱨᱟᱣ ᱢᱟ, ᱵᱷᱟᱨᱚᱛ ᱨᱮᱭᱟᱜ ᱥᱚᱝᱵᱤᱫᱷᱟᱱ ᱟᱹᱭᱤᱱ ᱠᱚ ᱢᱟᱱᱟᱣ ᱵᱟᱛᱟᱣ ᱢᱟ᱾ ᱤᱧ ᱥᱟᱞᱠᱷᱟᱱ ᱢᱩᱨᱢᱩᱧ ᱜᱚᱲᱚ ᱟᱠᱚᱣᱟ᱾ ᱤᱧ ᱫᱚ ᱱᱩᱠᱩ ᱠᱚ ᱯᱟᱹᱰᱩ ᱠᱚ ᱞᱟᱹᱜᱤᱫ ᱪᱮ ᱵᱮᱡᱚᱛ ᱠᱚ ᱞᱟᱹᱜᱤᱫ ᱪᱮ ᱠᱚᱢᱯᱤᱴᱤᱥᱚᱱ ᱞᱟᱹᱜᱤᱫ ᱫᱚ ᱱᱚᱣᱟ ᱫᱚ ᱵᱟᱹᱧ ᱠᱟᱹᱢᱤ ᱠᱟᱱᱟ᱾ ᱵᱷᱟᱨᱚᱛ ᱫᱤᱥᱚᱢ, ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ ᱨᱮ ᱥᱟᱸᱜᱮ ᱥᱟᱱᱛᱟᱲ ᱢᱮᱱᱟᱜ ᱠᱚᱣᱟ᱾ ᱡᱮᱛᱮ ᱟᱹᱛᱩ ᱨᱮᱜᱮ ᱥᱟᱱᱛᱟᱲ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱟᱺᱰᱤ ᱯᱟᱹᱨᱣᱟᱹ ᱪᱚᱰᱚᱨ ᱨᱮᱜᱮ ᱠᱚ ᱡᱷᱟᱹᱞᱤ ᱛᱟᱹᱞᱤ ᱟᱠᱟᱱᱟ᱾ ᱱᱩᱠᱩ ᱚᱣᱟᱨ ᱛᱩᱫ ᱞᱟᱹᱠᱛᱤ ᱠᱟᱱᱟ᱾ ᱚᱱᱟ ᱢᱮᱱᱛᱮ ᱥᱮᱸᱜᱮᱞ ᱚᱵᱷᱤᱭᱟᱱ ᱥᱚᱝᱜᱚᱴᱷᱚᱱ ᱮᱠᱞᱟ ᱛᱟᱦᱮᱸ ᱵᱚᱫᱚᱞ ᱥᱮᱸᱜᱮᱞ ᱥᱚᱢᱟᱡᱽ ᱦᱚᱸᱭ ᱵᱮᱱᱟᱣᱮᱫᱼᱟ᱾ ᱡᱮᱭᱥᱮ ᱨᱟᱡᱟᱨᱟᱢ ᱢᱳᱦᱚᱱ ᱨᱚᱭ, ᱩᱱᱤ ᱥᱟᱹᱛᱤ ᱫᱚᱦᱚ ᱯᱨᱚᱛᱷᱟᱭ ᱪᱟᱵᱟ ᱦᱚᱪᱚ ᱠᱮᱜᱼᱟ, ᱞᱮᱠᱤᱱ ᱤᱱᱟᱹ ᱛᱮ ᱵᱟᱭ ᱛᱷᱤᱨ ᱞᱮᱱᱟ᱾ ᱵᱨᱟᱦᱢᱚ ᱥᱚᱢᱟᱡᱽ ᱮ ᱵᱮᱱᱟᱣ ᱠᱮᱜᱼᱟ, ᱪᱮ ᱵᱟᱵᱽᱲᱮ ᱠᱚᱣᱟᱜ ᱥᱚᱢᱟᱡᱽ ᱨᱮᱦᱚᱸ ᱟᱹᱰᱤ ᱞᱮᱠᱟᱱᱟᱜ ᱚᱱᱭᱟᱭ ᱚᱛᱛᱟᱪᱟᱨ ᱪᱟᱞᱟᱜ ᱠᱟᱱ ᱛᱟᱦᱮᱸᱫ᱾ ᱵᱟᱵᱽᱲᱮ ᱠᱚ ᱫᱟᱱ ᱫᱟᱹᱠᱷᱤᱬᱟ ᱧᱩᱛᱩᱢ ᱛᱮ ᱟᱹᱰᱤ ᱰᱷᱮᱨ ᱚᱱᱭᱟᱭᱮᱫ ᱛᱟᱦᱮᱸᱫ ᱠᱚ, ᱠᱩᱲᱤ ᱠᱚ ᱠᱷᱤᱞᱟᱯ ᱨᱮᱠᱚ ᱚᱱᱭᱟᱭᱮᱫ ᱛᱟᱦᱮᱸᱫ᱾ ᱟᱫᱚ ᱨᱟᱡᱟᱨᱟᱢ ᱢᱳᱦᱚᱱ ᱨᱚᱭ ᱦᱚᱸᱭ ᱵᱤᱪᱟᱹᱨ ᱠᱮᱜᱼᱟ ᱪᱮ ᱦᱤᱱᱫᱩ ᱥᱚᱢᱟᱡᱽ ᱨᱮᱦᱚᱸ ᱥᱩᱫᱷᱟᱹᱨ ᱥᱚᱢᱟᱡᱽ ᱞᱟᱹᱠᱛᱤᱜᱼᱟ, ᱵᱨᱟᱦᱢᱚ ᱥᱚᱢᱟᱡᱽ ᱮ ᱵᱮᱱᱟᱣ ᱠᱮᱜᱼᱟ᱾ ᱟᱫᱚ ᱟᱹᱫᱤᱵᱟᱹᱥᱤ ᱥᱮᱸᱜᱮᱞ ᱚᱵᱷᱤᱭᱟᱱ, ᱥᱮᱸᱜᱮᱞ ᱢᱤᱫ ᱞᱮᱠᱟ ᱵᱨᱮᱱᱰ ᱠᱟᱱᱟ᱾ ᱛᱚ ᱥᱮᱸᱜᱮᱞ ᱥᱚᱢᱟᱡᱽ, ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ, ᱥᱮᱸᱜᱮᱞ ᱵᱷᱚᱞᱚᱱᱴᱤᱭᱟᱨ, ᱥᱮᱸᱜᱮᱞ ᱥᱮᱱᱟ, ᱥᱮᱸᱜᱮᱞ ᱴᱟᱣᱟᱨ, ᱱᱚᱝᱠᱟ ᱠᱟᱛᱮ ᱞᱮ ᱠᱟᱹᱢᱤᱭᱮᱫᱼᱟ᱾ ᱟᱨ ᱱᱚᱣᱟ ᱫᱚ ᱥᱚᱢᱟᱡᱽ ᱨᱮᱭᱟᱜ ᱵᱷᱟᱹᱞᱟᱹᱭ ᱞᱟᱹᱜᱤᱫ᱾ ᱛᱚ ᱜᱚᱢᱠᱮ, ᱱᱚᱰᱮ ᱢᱤᱫᱴᱮᱱ ᱠᱩᱠᱞᱤ ᱞᱤᱧ ᱫᱚᱦᱚᱭᱟ, ᱱᱚᱜᱼᱚᱭ ᱡᱟᱦᱟᱸ ᱧᱩᱛᱩᱢᱚᱜ ᱠᱟᱱᱟ ᱥᱮᱸᱜᱮᱞ ᱥᱚᱢᱟᱡᱽ, ᱢᱮᱱᱠᱷᱟᱱ ᱠᱤᱪᱷᱩ ᱜᱟᱱ ᱡᱟᱭᱜᱟ ᱨᱮᱵᱚᱱ ᱧᱮᱞᱟ, ᱡᱟᱦᱟᱸ ᱫᱚ ᱵᱮᱝᱜᱚᱞ ᱯᱚᱱᱚᱛ ᱨᱮᱱᱟᱜ ᱜᱮ ᱱᱚᱣᱟ ᱵᱟᱨᱦᱟ ᱢᱩᱞᱩᱠ ᱡᱟᱦᱟᱸ ᱠᱚ ᱢᱮᱱᱟ ᱵᱟᱱᱫᱚᱣᱟᱱ ᱮᱞᱟᱠᱟ ᱨᱮ, ᱡᱟᱦᱟᱸ ᱥᱮᱸᱜᱮᱞ ᱥᱚᱢᱟᱡᱽ ᱢᱟᱱᱮ ᱥᱟᱱᱛᱟᱲ ᱥᱚᱢᱟᱡᱽ ᱠᱷᱚᱱ ᱫᱚ ᱮᱴᱟᱜ ᱥᱚᱢᱟᱡᱽ ᱠᱚ ᱢᱚᱱᱮᱭᱮᱫᱼᱟ, ᱟᱨ ᱥᱮᱸᱜᱮᱞ ᱥᱚᱢᱟᱡᱽ ᱨᱮᱱ ᱦᱚᱲ ᱫᱚ ᱥᱟᱱᱛᱟᱲ ᱥᱚᱢᱟᱡᱽ ᱨᱮ ᱟᱹᱜᱩ ᱠᱚ ᱞᱟᱹᱜᱤᱫ ᱠᱚ ᱡᱚᱢ ᱡᱟᱹᱛᱤᱭᱮᱫ ᱠᱚᱣᱟ᱾ ᱵᱟᱝᱢᱟ ᱩᱱᱠᱩ ᱠᱚᱫᱚ ᱦᱟᱺᱰᱤ ᱵᱟᱠᱚ ᱪᱚᱰᱚᱨᱟ, ᱩᱱᱠᱩ ᱠᱚᱣᱟᱜ ᱫᱚ ᱵᱷᱮᱜᱟᱨ ᱜᱮᱛᱟ ᱠᱚᱣᱟ, ᱟᱨ ᱥᱟᱨᱱᱟ ᱫᱷᱚᱨᱚᱢ ᱫᱚ ᱵᱟᱝᱢᱟ ᱥᱟᱱᱛᱟᱲ ᱠᱚᱣᱟᱜ ᱫᱚ ᱵᱟᱝ ᱠᱟᱱᱟ, ᱢᱩᱱᱰᱟ, ᱳᱨᱟᱝ, ᱦᱳ, ᱵᱷᱩᱢᱤᱡᱽ, ᱟᱫᱟᱨᱥ ᱠᱟᱥᱴ ᱠᱚᱣᱟᱜ ᱠᱟᱱᱟ᱾ ᱛᱟᱦᱚᱞᱮ ᱱᱚᱣᱟ ᱨᱮ ᱡᱟᱦᱟᱸᱭ ᱠᱚ ᱥᱮᱸᱜᱮᱞ ᱥᱚᱢᱟᱡᱚᱜ ᱠᱟᱱᱟ ᱟᱨ ᱠᱚ ᱡᱚᱢ ᱡᱟᱹᱛᱤᱭᱮᱫ ᱠᱚᱣᱟ, ᱛᱟᱦᱚᱞᱮ ᱱᱚᱣᱟ ᱵᱤᱥᱚᱭ ᱨᱮ ᱟᱵᱮᱱ ᱪᱮᱫ ᱵᱮᱱ ᱢᱮᱱᱟ ᱩᱱᱠᱩ ᱠᱚ ᱤᱫᱤ ᱠᱟᱛᱮ? ᱩᱱᱠᱩ ᱫᱚ ᱫᱤᱜᱽᱵᱷᱨᱚᱢᱤᱛ ᱟᱠᱟᱱᱟ ᱠᱚ᱾ ᱥᱮᱸᱜᱮᱞ ᱥᱚᱢᱟᱡᱽ ᱢᱟᱱᱮ ᱡᱟᱦᱮᱨ ᱛᱷᱟᱱ ᱨᱮᱜᱮ ᱵᱚᱸᱜᱟ ᱦᱩᱭᱩᱜᱼᱟ, ᱢᱟᱹᱡᱷᱤ ᱛᱷᱟᱱ ᱨᱮ ᱵᱚᱸᱜᱟ ᱦᱩᱭᱩᱜᱼᱟ, ᱢᱟᱲᱟᱝᱟᱜ ᱡᱮᱛᱮ ᱞᱮᱠᱟᱱᱟᱜ ᱥᱮᱨᱣᱟ, ᱢᱟᱱᱮ ᱱᱤᱛᱤ ᱱᱤᱭᱚᱢ ᱡᱟᱦᱟᱸ ᱡᱮᱛᱮᱭᱟᱜ ᱯᱟᱞᱚᱱ ᱦᱩᱭᱩᱜᱼᱟ᱾ ᱠᱷᱟᱹᱞᱤ ᱦᱟᱺᱰᱤ ᱯᱟᱹᱨᱣᱟᱹ ᱵᱚᱱᱫᱚ ᱨᱮᱭᱟᱜ ᱞᱮ ᱪᱮᱥᱴᱟᱭᱟ, ᱚᱱᱟ ᱦᱚᱸ ᱡᱳᱨ ᱡᱚᱵᱚᱨᱡᱚᱥᱛᱤ ᱫᱚ ᱵᱟᱝ ᱜᱮ᱾ ᱟᱨ ᱰᱟᱸᱰᱚᱢ ᱵᱟᱨᱚᱱ, ᱰᱟᱹᱱ ᱯᱟᱱᱛᱮ, ᱱᱚᱣᱟ ᱫᱚ ᱚᱯᱨᱟᱫᱷᱤᱠ ᱠᱟᱹᱢᱤ ᱠᱟᱱᱟ, ᱚᱥᱚᱝᱵᱟᱭᱫᱷᱟᱱᱤᱠ, ᱜᱟᱭᱨ ᱠᱟᱹᱱᱩᱱᱤ, ᱱᱚᱣᱟ ᱠᱚᱞᱮ ᱵᱚᱱᱫᱚᱭᱮᱫᱼᱟ᱾ ᱢᱟᱱᱮ ᱟᱵᱚᱣᱟᱜ ᱥᱚᱢᱟᱡᱽ ᱨᱮᱦᱚᱸ ᱥᱩᱥᱟᱹᱨ ᱦᱤᱡᱩᱜ ᱢᱟ, ᱡᱩᱢᱤᱫ ᱦᱤᱡᱩᱜ ᱢᱟ, ᱟᱵᱚ ᱵᱟᱝᱜᱟᱞᱤ, ᱵᱤᱦᱟᱨᱤ, ᱩᱰᱤᱭᱟᱹ ᱠᱚ ᱞᱮᱠᱟ ᱵᱚ ᱞᱟᱦᱟ ᱫᱟᱲᱮᱭᱟᱜ ᱢᱟ᱾ ᱟᱨ ᱡᱚᱢ ᱡᱟᱹᱛᱤ ᱠᱚ ᱟᱨ ᱪᱮᱫ ᱠᱚ, ᱱᱚᱣᱟ ᱫᱚ ᱴᱷᱤᱠ ᱠᱟᱹᱢᱤ ᱫᱚ ᱵᱟᱝ ᱠᱟᱱᱟ᱾ ᱟᱨ ᱠᱤᱪᱷᱩ ᱜᱟᱱ ᱥᱚᱢᱵᱟᱫᱤᱠ ᱱᱤᱛ ᱠᱚ ᱦᱮᱡ ᱞᱮᱱᱟ, ᱩᱱᱠᱩ ᱠᱚ ᱢᱮᱱᱮᱫᱼᱟ, "ᱜᱚᱢᱠᱮ, ᱟᱢ ᱪᱮᱛᱟᱱ ᱨᱮ ᱱᱩᱠᱩ ᱢᱟᱹᱡᱷᱤ ᱯᱟᱨᱜᱟᱱᱟ ᱢᱟᱦᱟᱞᱣᱟᱞᱟ ᱠᱚ ᱢᱮᱱᱮᱫᱼᱟ, ᱟᱢ ᱫᱚᱢ ᱠᱷᱨᱤᱥᱴᱟᱱᱮᱫ ᱠᱚᱣᱟ ᱦᱚᱲ᱾" ᱟᱫᱚ ᱤᱧᱟᱹᱜ ᱢᱮᱱ, ᱤᱧ ᱟᱨ ᱥᱮᱸᱜᱮᱞ ᱚᱵᱷᱤᱭᱟᱱ ᱫᱚ ᱠᱷᱨᱤᱥᱴᱟᱱ ᱵᱤᱨᱩᱫᱽ ᱨᱮ ᱢᱮᱱᱟᱜ ᱞᱮᱭᱟ᱾ ᱪᱮ ᱟᱵᱚᱨᱤᱱ ᱦᱚᱲ ᱱᱚᱣᱟ ᱰᱟᱸᱰᱚᱢ ᱵᱟᱨᱚᱱ ᱰᱟᱹᱱ ᱯᱟᱱᱛᱮ ᱠᱟᱨᱚᱱ ᱛᱮᱠᱚ ᱠᱷᱨᱤᱥᱴᱟᱱᱚᱜ ᱠᱟᱱᱟ᱾ ᱪᱮ ᱱᱚᱣᱟ ᱥᱚᱢᱟᱡᱽ ᱨᱮᱢᱟ ᱱᱚᱣᱟ ᱠᱚ ᱵᱟᱹᱲᱤᱡᱟᱜ ᱪᱟᱞᱟᱜ ᱠᱟᱱᱟ᱾ ᱛᱚ ᱥᱟᱨᱱᱟ ᱫᱷᱚᱨᱚᱢ ᱠᱳᱰ ᱵᱚ ᱧᱟᱢ ᱞᱮᱠᱷᱟᱱ ᱦᱚᱲ ᱦᱤᱱᱫᱩ, ᱠᱷᱨᱤᱥᱴᱟᱱ, ᱢᱩᱥᱚᱞᱢᱟᱱ ᱵᱟᱠᱚ ᱵᱮᱱᱟᱜᱼᱟ, ᱵᱮᱱᱟᱣ ᱟᱠᱟᱱ ᱠᱚᱦᱚᱸ ᱠᱚ ᱨᱩᱣᱟᱹᱲ ᱫᱟᱲᱮᱭᱟᱜᱼᱟ᱾ ᱟᱫᱚ ᱥᱮᱫᱟᱭ ᱠᱷᱚᱱ ᱡᱟᱦᱟᱸ ᱟᱵᱚ ᱯᱨᱚᱠᱨᱤᱛᱤ ᱯᱩᱡᱚᱠ ᱦᱚᱲ, ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟᱜ ᱦᱚᱲ, ᱟᱵᱚ ᱞᱮᱠᱟ ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ ᱵᱚ ᱠᱟᱹᱢᱤ ᱟᱹᱜᱩᱭᱮᱫᱼᱟ, ᱟᱵᱚᱣᱟᱜ ᱟᱹᱨᱤᱪᱟᱹᱞᱤ ᱡᱮᱛᱮᱭᱟᱜ ᱚᱱᱠᱟ ᱜᱮ ᱛᱟᱦᱮᱱᱟ᱾ ᱠᱷᱟᱹᱞᱤ ᱦᱟᱺᱰᱤ ᱯᱟᱹᱨᱣᱟᱹ ᱪᱚᱰᱚᱨ ᱵᱚᱱᱫᱚ ᱨᱮᱭᱟᱜ ᱠᱟᱛᱷᱟ, ᱚᱱᱟ ᱪᱚᱰᱚᱨ ᱛᱮ ᱦᱩᱰᱤᱧ ᱜᱤᱫᱽᱨᱟᱹ ᱠᱚᱦᱚᱸ ᱚᱱᱟ ᱠᱚ ᱯᱟᱹᱨᱠᱟᱹᱜ ᱠᱟᱱᱟ᱾ ᱟᱨ ᱥᱚᱢᱟᱡᱽ ᱱᱚᱣᱟ ᱱᱚᱝᱠᱟᱭ ᱵᱮᱱᱟᱣᱮᱫᱼᱟ ᱡᱮ ᱟᱹᱫᱤᱵᱟᱹᱥᱤ ᱥᱟᱱᱛᱟᱞ ᱥᱚᱢᱟᱡᱽ ᱢᱟᱱᱮ ᱦᱟᱺᱰᱤ ᱯᱟᱹᱨᱣᱟᱹ ᱥᱚᱢᱟᱡᱽ᱾ ᱛᱚ ᱱᱚᱣᱟ ᱫᱚ ᱢᱤᱫ ᱞᱮᱠᱟᱱᱟᱜ ᱠᱚᱞᱚᱝᱠᱚ ᱠᱟᱱᱟ᱾ ᱟᱫᱚ ᱱᱚᱣᱟ ᱪᱟᱵᱟᱭ ᱨᱮᱭᱟᱜ ᱠᱟᱛᱷᱟ᱾ ᱟᱨ ᱵᱟᱹᱠᱤ ᱡᱟᱦᱟᱱᱟᱜ ᱮᱴᱟᱜ ᱥᱚᱢᱟᱡᱽ, ᱮᱴᱟᱜ ᱫᱷᱚᱨᱚᱢ, ᱚᱱᱟ ᱠᱚᱫᱚ ᱵᱟᱹᱱᱩᱜᱼᱟ᱾ ᱟᱪᱪᱷᱟ, ᱡᱟᱭᱦᱳᱠ, ᱛᱚ ᱜᱚᱢᱠᱮ, ᱢᱩᱪᱟᱹᱫ ᱨᱮ ᱢᱤᱫᱴᱮᱡ ᱜᱮᱞᱤᱧ ᱠᱩᱠᱞᱤ ᱵᱮᱱᱟ, ᱢᱤᱫᱴᱮᱡ ᱜᱮ, ᱡᱮᱦᱮᱛᱩ ᱱᱤᱛᱚᱜ ᱫᱷᱚᱨᱚᱢ ᱧᱩᱛᱩᱢ ᱛᱮ ᱡᱟᱦᱟᱸ ᱧᱩᱱᱩᱢ ᱥᱮ ᱟᱹᱲᱟᱹ ᱥᱟᱢᱟᱝ ᱟᱠᱟᱱ ᱱᱟᱣᱩᱱ ᱞᱮᱠᱟᱛᱮ, ᱡᱟᱦᱟᱸ ᱫᱚ ᱥᱟᱹᱨᱤ, ᱥᱟᱨᱱᱟ, ᱟᱹᱫᱤᱵᱟᱹᱥᱤ, ᱵᱤᱫᱤᱱ ᱱᱚᱝᱠᱟ ᱠᱚ ᱢᱮᱱᱮᱜᱼᱟ, ᱢᱮᱱᱠᱷᱟᱱ ᱱᱚᱜᱼᱚᱭ ᱡᱟᱦᱟᱸ ᱧᱩᱛᱩᱢ ᱨᱮᱱᱟᱜ ᱥᱮ ᱱᱚᱣᱟ ᱧᱩᱱᱩᱢ ᱨᱮᱱᱟᱜ ᱚᱠᱟ ᱴᱷᱮᱱ ᱠᱷᱚᱱ ᱥᱤᱨᱡᱚᱱ ᱮᱱᱟ, ᱟᱵᱮᱱ ᱚᱠᱟ ᱞᱮᱠᱟᱨᱮ ᱥᱟᱨᱱᱟ ᱜᱮᱵᱮᱱ ᱵᱟᱪᱷᱟᱣ ᱠᱮᱜᱼᱟ? ᱥᱟᱨᱱᱟ ᱚᱠᱚᱭᱮ ᱪᱮᱫ ᱟᱫ ᱵᱮᱱᱟ? ᱥᱟᱨᱱᱟ ᱣᱟᱨᱰ ᱚᱠᱟ ᱨᱮᱵᱚᱱ ᱧᱟᱢ ᱠᱮᱭᱟ? ᱱᱚᱣᱟ ᱡᱩᱫᱤ ᱠᱟᱹᱴᱤᱡ ᱟᱵᱮᱱᱟᱜ ᱢᱚᱪᱟ ᱟᱲᱟᱝ ᱛᱮ ᱫᱤᱥᱚᱢ ᱦᱚᱲ ᱠᱚ ᱵᱟᱲᱟᱭ ᱠᱮᱭᱟ, ᱟᱹᱰᱤ ᱵᱮᱥ ᱠᱚᱜᱼᱟ᱾ ᱫᱮᱠᱷᱚ, ᱥᱮᱫᱟᱭ ᱫᱚ ᱚᱠᱟ ᱫᱷᱚᱨᱚᱢ ᱠᱟᱱᱟ, ᱚᱱᱟ ᱫᱚ ᱵᱟᱵᱚ ᱵᱤᱪᱟᱹᱨ ᱞᱟᱜᱼᱟ᱾ ᱵᱚᱸᱜᱟ ᱵᱩᱨᱩᱭᱮᱫ ᱛᱟᱦᱮᱱ ᱜᱮᱵᱚ, ᱞᱮᱠᱤᱱ ᱫᱷᱚᱨᱚᱢ ᱧᱩᱛᱩᱢ ᱢᱮᱱᱫᱚ ᱚᱱᱟ ᱫᱚ ᱞᱟᱹᱠᱛᱤ ᱵᱟᱭ ᱛᱟᱦᱮᱸ ᱠᱟᱱᱟ᱾ ᱞᱮᱠᱤᱱ ᱡᱚᱱᱚᱜᱚᱬᱱᱟ ᱮᱦᱚᱵ ᱮᱱᱟ, ᱦᱤᱱᱫᱩ, ᱢᱩᱥᱚᱞᱢᱟᱱ, ᱥᱤᱠᱷ, ᱤᱥᱟᱭ, ᱡᱟᱭᱱ ᱫᱷᱚᱨᱚᱢ, ᱤᱱᱟᱹᱠᱷᱟᱱ ᱟᱵᱚᱨᱮᱱ ᱦᱚᱲ ᱛᱟᱞᱟ ᱨᱮᱦᱚᱸ ᱵᱤᱪᱟᱹᱨ ᱦᱮᱡ ᱮᱱᱟ, ᱡᱮ ᱟᱵᱚ ᱫᱚ ᱪᱮᱫ ᱵᱚ ᱧᱩᱛᱩᱢᱟᱜᱼᱟ᱾ ᱟᱫᱚ ᱤᱧ ᱡᱟᱦᱟᱸ ᱛᱤᱱᱟᱹᱜ ᱤᱧ ᱵᱟᱰᱟᱭᱟ, ᱡᱮ ᱡᱚᱭᱯᱟᱞ ᱥᱤᱝ ᱢᱩᱱᱰᱟ ᱟᱹᱰᱤ ᱢᱟᱨᱟᱝ ᱡᱷᱟᱲᱠᱷᱚᱸᱰ ᱟᱹᱫᱤᱵᱟᱹᱥᱤ ᱠᱚᱭᱤᱡ ᱞᱤᱰᱟᱨᱮ ᱛᱟᱦᱮᱸ ᱠᱟᱱᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚᱭᱤᱡ ᱚᱞ ᱜᱩᱨᱩ, ᱥᱚᱢᱟᱡᱽ ᱥᱩᱫᱷᱟᱹᱨᱤᱭᱟᱹ, ᱱᱩᱭᱮ ᱛᱟᱦᱮᱸ ᱠᱟᱱᱟ᱾ ᱟᱫᱚ ᱱᱩᱠᱩ ᱠᱚ ᱛᱟᱞᱟᱨᱮ ᱜᱟᱞᱢᱟᱨᱟᱣ ᱦᱩᱭᱮᱱᱟ ᱡᱮ ᱟᱵᱚ ᱪᱮᱫ ᱧᱩᱛᱩᱢ ᱵᱚ ᱫᱚᱦᱚᱭᱟ᱾ ᱟᱫᱚ ᱢᱩᱱᱰᱟᱹ ᱩᱨᱟᱣ ᱠᱚᱫᱚ ᱡᱟᱦᱮᱨ ᱛᱷᱟᱱ ᱫᱚ ᱥᱟᱨᱱᱟ ᱠᱚ ᱢᱮᱛᱟᱜᱼᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ, ᱡᱚᱭᱯᱟᱞ ᱥᱤᱝ ᱢᱩᱱᱰᱟ ᱟᱨ ᱟᱹᱰᱤᱜᱟᱱ ᱟᱹᱫᱤᱵᱟᱹᱥᱤ ᱱᱮᱛᱟ ᱠᱚ ᱛᱟᱭᱚᱢ ᱠᱚ ᱵᱤᱪᱟᱹᱨ ᱠᱮᱜᱼᱟ, ᱛᱚᱵᱮ ᱥᱟᱨᱱᱟ ᱫᱷᱚᱨᱚᱢ ᱜᱮᱵᱚ ᱧᱩᱛᱩᱢᱟ᱾ ᱟᱫᱚ ᱤᱱᱟᱹ ᱠᱷᱟᱱ ᱥᱟᱸᱜᱮ ᱦᱚᱲ ᱫᱚ ᱡᱟᱦᱮᱨ ᱛᱷᱟᱱ ᱜᱮ ᱱᱚᱣᱟ ᱫᱚ ᱢᱤᱫ ᱞᱮᱠᱟ ᱫᱚ ᱢᱮᱱᱚᱜᱼᱟ, ᱡᱟᱦᱮᱨ ᱛᱷᱟᱱ ᱫᱷᱚᱨᱚᱢ᱾ ᱟᱫᱚ ᱡᱮᱭᱥᱮ ᱟᱹᱫᱤᱵᱟᱹᱥᱤ ᱛᱟᱞᱟᱨᱮ ᱟᱵᱚ ᱡᱩᱢᱤᱫᱚᱜ ᱞᱟᱹᱜᱤᱫ ᱟᱯᱚᱥ ᱨᱮ ᱠᱟᱹᱴᱤᱡ ᱥᱚᱢᱚᱱᱵᱚᱭ ᱦᱚᱸ ᱞᱟᱹᱠᱛᱤᱜᱼᱟ᱾ ᱟᱫᱚ ᱩᱱ ᱠᱷᱚᱡ ᱜᱮ ᱥᱟᱨᱱᱟ ᱫᱷᱚᱨᱚᱢ, ᱥᱟᱨᱱᱟ ᱫᱷᱚᱨᱚᱢ ᱯᱨᱚᱪᱟᱨ ᱮᱱᱟ᱾ ᱤᱱᱟᱹ ᱛᱟᱭᱚᱢ ᱱᱤᱛ ᱫᱚ 2011 ᱥᱟᱞ ᱡᱚᱱᱚᱜᱚᱬᱱᱟ ᱨᱮ ᱡᱚᱠᱷᱚᱱ 50 ᱞᱟᱠᱷ ᱦᱚᱲ ᱥᱟᱨᱱᱟ ᱫᱷᱚᱨᱚᱢ ᱠᱚ ᱚᱞ ᱠᱮᱜᱼᱟ, ᱥᱟᱱᱛᱟᱲ, ᱞᱟᱲᱠᱟ, ᱢᱩᱸᱰᱟᱹ, ᱩᱨᱟᱣ, ᱠᱷᱟᱰᱭᱟ, ᱵᱷᱩᱢᱤᱡᱽ, ᱯᱟᱦᱟᱲᱤᱭᱟᱹ, ᱡᱮᱛᱮ ᱜᱮ᱾ ᱤᱱᱟᱹ ᱠᱷᱟᱱ 2021 ᱨᱮᱭᱟᱜ ᱡᱚᱱᱚᱜᱚᱬᱱᱟ ᱱᱤᱛ ᱠᱚᱨᱳᱱᱟ ᱠᱟᱨᱚᱱ ᱛᱮ ᱴᱷᱟᱠᱮᱫ ᱟᱠᱟᱱᱟ᱾ ᱡᱟᱦᱟᱸ ᱛᱤᱥ ᱜᱮ ᱱᱟᱜ ᱦᱩᱭᱩᱜᱼᱟ, ᱤᱧ ᱫᱚ ᱱᱚᱣᱟᱧ ᱠᱷᱚᱡᱽ ᱠᱟᱱᱟ ᱡᱮ ᱥᱟᱨᱱᱟ ᱫᱷᱚᱨᱚᱢ ᱠᱳᱰ ᱡᱮᱦᱮᱛᱩ 50 ᱞᱟᱠᱷ ᱚᱞ ᱟᱠᱟᱱᱟ, ᱥᱟᱹᱨᱤ ᱫᱷᱚᱨᱚᱢ 2 ᱪᱮ 3 ᱞᱟᱠᱷ ᱚᱞ ᱟᱠᱟᱱᱟ, ᱮᱴᱟᱜ ᱫᱷᱚᱨᱚᱢ ᱠᱚᱫᱚ 1,40,000, 50,000᱾ ᱛᱚ ᱥᱟᱨᱱᱟ ᱫᱷᱚᱨᱚᱢ ᱯᱟᱥᱚᱜ ᱨᱮᱭᱟᱜ ᱯᱩᱨᱟᱹ ᱥᱚᱢᱵᱷᱟᱵᱚᱱᱟ ᱢᱮᱱᱟᱜᱼᱟ᱾ ᱟᱫᱚ ᱥᱟᱨᱱᱟ ᱫᱷᱚᱨᱚᱢ ᱯᱟᱥ ᱞᱮᱱᱠᱷᱟᱱ ᱟᱹᱫᱤᱵᱟᱹᱥᱤ ᱡᱮᱥᱮ ᱡᱚᱱᱚᱡᱟᱛᱤ ᱵᱨᱮᱠᱮᱴ ᱨᱮ ᱩᱯᱡᱟᱹᱛᱤ ᱥᱟᱱᱛᱟᱞ, ᱢᱩᱱᱰᱟᱹ, ᱩᱨᱟᱸᱣ ᱚᱞᱚᱜ ᱠᱟᱱᱟ᱾ ᱥᱟᱨᱱᱟ ᱫᱷᱚᱨᱚᱢ ᱨᱮᱭᱟᱜ ᱩᱯ ᱫᱷᱚᱨᱚᱢ, ᱥᱟᱹᱨᱤ ᱫᱷᱚᱨᱚᱢ ᱦᱚᱸ ᱟᱹᱫᱤᱵᱟᱹᱥᱤ ᱫᱷᱚᱨᱚᱢ ᱵᱤᱫᱤᱱ ᱡᱟᱦᱟᱸᱭ ᱡᱟᱦᱟᱸ ᱞᱮᱠᱟ ᱚᱞ ᱥᱟᱱᱟ ᱠᱚᱣᱟ᱾ ᱟᱨ ᱱᱤᱛ ᱱᱚᱣᱟ ᱱᱮᱭᱟᱣ ᱨᱮ ᱛᱟᱦᱮᱱ, ᱱᱚᱣᱟ ᱫᱚ ᱢᱩᱱᱰᱟᱹ ᱩᱨᱟᱸᱣ ᱠᱚᱣᱟᱜ ᱪᱮ ᱥᱟᱱᱛᱟᱲ ᱠᱚᱣᱟᱜ, ᱚᱱᱟ ᱤᱧᱟᱹᱜ ᱦᱤᱥᱟᱹᱵ ᱛᱮ ᱴᱷᱤᱠ ᱵᱤᱪᱟᱹᱨ ᱵᱟᱝ ᱠᱟᱱᱟ᱾ ᱡᱮᱛᱮ ᱟᱹᱫᱤᱵᱟᱹᱥᱤ ᱠᱚᱜᱮ ᱯᱨᱚᱠᱨᱤᱛᱤ ᱯᱩᱡᱟᱹ ᱫᱷᱚᱨᱚᱢ ᱠᱚ ᱧᱟᱢ ᱠᱟᱱᱟ᱾ ᱚᱠᱚᱭ ᱦᱚᱸ ᱦᱤᱱᱫᱩ, ᱢᱩᱥᱚᱞᱢᱟᱱ, ᱤᱥᱟᱹᱭ ᱵᱟᱝ ᱵᱮᱱᱟᱜ ᱥᱟᱱᱟ ᱠᱚ ᱠᱟᱱᱟ᱾ ᱟᱵᱚ ᱥᱟᱱᱛᱟᱲ ᱮᱠᱞᱟ ᱵᱚ ᱥᱚᱡᱷᱮ ᱠᱚᱜᱼᱟ, ᱵᱟᱹᱠᱤ ᱵᱟᱵᱚ ᱜᱟᱛᱮ ᱠᱚᱣᱟ, ᱟᱵᱚᱣᱟᱜ ᱦᱚᱸ ᱵᱟᱭ ᱜᱟᱱᱚᱜᱼᱟ, ᱠᱟᱨᱚᱱ ᱵᱚ ᱠᱚᱢᱚᱜᱼᱟ᱾ ᱛᱚ ᱵᱷᱟᱨᱚᱛ ᱫᱤᱥᱚᱢ ᱨᱮ 700 ᱯᱨᱚᱠᱟᱨ ᱨᱮᱱ ᱟᱹᱫᱤᱵᱟᱹᱥᱤ ᱢᱮᱱᱟᱜ ᱠᱚᱣᱟ᱾ ᱦᱚᱲ ᱡᱩᱢᱤᱫ ᱠᱟᱛᱮ ᱱᱚᱣᱟ ᱵᱟᱵᱚ ᱨᱟᱠᱟᱵ ᱠᱷᱟᱱ ᱡᱮᱛᱮ ᱦᱚᱲᱟᱜ ᱱᱩᱠᱥᱟᱱ ᱦᱩᱭᱩᱜᱼᱟ᱾ ᱚᱱᱟ ᱢᱮᱱᱛᱮ ᱱᱚᱣᱟ ᱧᱩᱛᱩᱢ ᱟᱹᱫᱤᱵᱟᱹᱥᱤ ᱛᱟᱞᱟ ᱠᱷᱚᱱ ᱜᱮ ᱨᱟᱠᱟᱵ ᱟᱠᱟᱱᱟ᱾ ᱮᱱᱠᱷᱟᱱ ᱚᱱᱟ ᱪᱮᱫᱟᱜ ᱵᱚ ᱵᱤᱨᱳᱫᱟ? ᱚᱱᱟᱛᱮ ᱡᱩᱫᱤ ᱟᱵᱚᱣᱟᱜ ᱱᱤᱛ ᱡᱟᱦᱟᱸ ᱞᱚᱠᱠᱷᱚ ᱡᱮ 2021 ᱨᱮᱭᱟᱜ ᱡᱚᱱᱚᱜᱚᱬᱱᱟ ᱡᱚᱵ ᱜᱮ ᱦᱩᱭᱩᱜᱼᱟ, ᱥᱟᱨᱱᱟ ᱫᱷᱚᱨᱚᱢ ᱠᱳᱰ ᱞᱮ ᱧᱟᱢ ᱢᱟ᱾ ᱠᱳᱰ ᱞᱮ ᱧᱟᱢ ᱞᱮᱠᱷᱟᱱ ᱚᱱᱟ ᱵᱨᱮᱠᱮᱴ ᱨᱮᱜᱮ ᱥᱟᱹᱨᱤ ᱫᱷᱚᱨᱚᱢ ᱪᱮ ᱮᱴᱟᱜ ᱠᱚᱦᱚᱸ ᱠᱚ ᱦᱮᱡ ᱫᱟᱲᱮᱭᱟᱜᱼᱟ᱾ ᱟᱨ ᱡᱩᱫᱤ ᱥᱟᱹᱨᱤ ᱫᱷᱚᱨᱚᱢ ᱵᱟᱝᱜᱟᱞ ᱣᱟᱞᱟ ᱱᱩᱠᱩ ᱡᱤᱫ ᱨᱮᱠᱚ ᱛᱟᱦᱮᱱᱟ, ᱤᱱᱟᱹᱠᱷᱟᱱ ᱢᱟ ᱥᱟᱨᱱᱟ ᱥᱟᱞᱟᱜ ᱢᱟ ᱵᱟᱠᱚ ᱫᱟᱲᱮᱭᱟᱜᱼᱟ ᱛᱚ, ᱥᱚᱝᱠᱷᱭᱟ ᱦᱤᱥᱟᱹᱵ ᱛᱮ᱾ ᱡᱮᱭᱥᱮ ᱢᱤᱫᱴᱟᱝ MLA ᱨᱮᱭᱟᱜ ᱵᱷᱳᱴ ᱦᱩᱭᱩᱜᱼᱟ, ᱟᱹᱰᱤ ᱜᱟᱱ ᱦᱚᱲ ᱠᱚ ᱛᱤᱸᱜᱩᱱᱟ, ᱚᱠᱚᱭ ᱰᱷᱮᱨ ᱵᱷᱳᱴᱮ ᱧᱟᱢᱟ ᱩᱱᱤ ᱜᱮᱥᱮ ᱫᱟᱲᱮᱭᱟᱜᱼᱟᱭ᱾ ᱟᱫᱚ ᱠᱚᱢ ᱵᱷᱳᱴ ᱣᱟᱞᱟ ᱪᱟᱠᱠᱟᱨ ᱨᱮ ᱟᱵᱚ ᱯᱷᱮᱞᱚᱜ ᱵᱚᱫᱚᱞ ᱛᱮ ᱯᱟᱥᱚᱜ ᱞᱟᱹᱠᱛᱤᱜ ᱠᱟᱱᱟ᱾ ᱚᱱᱟᱛᱮ ᱧᱩᱛᱩᱢ ᱤᱧ ᱫᱩᱧ ᱢᱮᱱᱟ ᱢᱩᱱᱰᱟᱹ ᱩᱨᱟᱸᱣ ᱥᱮᱫ ᱠᱷᱚᱱ ᱦᱮᱡ ᱟᱠᱟᱱ ᱨᱮᱦᱚᱸ, ᱡᱟᱦᱮᱨ ᱛᱷᱟᱱ ᱠᱷᱚᱱ ᱱᱚᱣᱟ ᱫᱚ ᱦᱮᱡ ᱟᱠᱟᱱᱟ᱾ ᱮᱱᱛᱮ ᱵᱟᱹᱱᱩᱜᱼᱟ, ᱠᱟᱨᱚᱱ ᱱᱤᱭᱟᱹ ᱫᱷᱟᱣ ᱟᱵᱚ ᱱᱚᱣᱟ ᱥᱟᱨᱱᱟ ᱫᱷᱚᱨᱚᱢ ᱠᱳᱰ ᱯᱟᱥ ᱞᱟᱹᱜᱤᱫ 50 ᱞᱟᱠᱷ ᱦᱚᱲᱟᱜ ᱜᱚᱲᱚ ᱢᱟᱵᱚ ᱧᱟᱢᱟ᱾ 2021 ᱨᱮᱭᱟᱜ ᱡᱚᱱᱜᱚᱬᱱᱟ ᱡᱚᱠᱷᱚᱱ ᱜᱮ ᱦᱩᱭᱩᱜᱼᱟ, ᱟᱫᱚ ᱧᱩᱛᱩᱢ ᱨᱮᱭᱟᱜ ᱵᱤᱵᱟᱫ ᱠᱷᱚᱱ ᱰᱷᱮᱨ ᱤᱢᱯᱚᱨᱴᱮᱱᱴᱟ ᱪᱮᱫ ᱞᱮᱠᱟᱛᱮ ᱜᱚᱞ ᱵᱚ ᱢᱟᱨᱟᱣᱟ᱾ ᱛᱚ ᱡᱟᱭᱦᱳᱠ ᱜᱚᱢᱠᱮ, ᱢᱩᱪᱟᱹᱫ ᱨᱮ ᱢᱤᱫᱴᱮᱱ ᱞᱤᱧ ᱠᱩᱞᱤ ᱵᱮᱱᱟ ᱢᱩᱪᱟᱹᱫ ᱨᱮ᱾ ᱱᱤᱛᱚᱜᱟᱜ ᱥᱤᱪᱩᱭᱮᱥᱚᱱ ᱨᱮ ᱡᱟᱦᱟᱸ ᱡᱮᱜᱮᱛ ᱡᱟᱠᱟᱛ ᱦᱚᱲ ᱠᱚ ᱵᱟᱲᱟᱭ ᱟᱠᱟᱫᱼᱟ, ᱥᱮ ᱢᱟᱹᱱ ᱦᱚᱸ ᱥᱟᱨᱦᱟᱜ ᱠᱟᱱ ᱜᱮᱭᱟ, ᱡᱟᱦᱟᱸ ᱫᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱹᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ᱾ ᱱᱤᱛᱚᱜ ᱵᱮᱝᱜᱚᱞ ᱨᱮᱵᱚᱱ ᱧᱮᱞᱮᱜᱼᱟ, ᱡᱟᱦᱟᱸ ᱥᱟᱹᱨᱤ ᱫᱷᱚᱨᱚᱢ ᱠᱚᱱᱵᱷᱮᱱᱟᱨ ᱢᱟᱹᱱ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱱᱩᱭ ᱦᱚᱸᱭ ᱢᱮᱱᱮᱜᱼᱟ ᱵᱟᱝᱢᱟ ᱯᱟᱹᱨᱥᱤ ᱡᱤᱛᱠᱟᱹᱨᱤᱭᱟᱹ ᱠᱟᱱᱟᱭ, ᱟᱨ ᱠᱚ ᱢᱟᱱᱟᱣᱮ ᱠᱟᱱᱟ ᱟᱨ ᱠᱚ ᱯᱟᱞᱚᱱᱮᱜᱼᱟ᱾ ᱛᱚ ᱱᱚᱣᱟ ᱨᱮ ᱟᱵᱮᱱ ᱪᱮᱫ ᱵᱮᱱ ᱢᱮᱱᱟ ᱱᱟᱥᱮᱱᱟᱜ? ᱫᱮᱠᱷᱚ, ᱱᱚᱣᱟ ᱯᱟᱹᱨᱥᱤ ᱡᱤᱛᱠᱟᱹᱨᱤᱭᱟᱹ ᱫᱚ ᱢᱟᱱᱟᱣ ᱵᱟᱛᱟᱣ ᱫᱚ ᱤᱛᱤᱦᱟᱥ ᱨᱮᱭᱟᱜ ᱠᱟᱛᱷᱟ ᱠᱟᱱᱟ᱾ ᱟᱫᱚ ᱤᱧ ᱥᱟᱞᱠᱷᱟᱱ ᱢᱩᱨᱢᱩ ᱱᱚᱣᱟ ᱞᱟᱹᱜᱤᱫ 1980 ᱥᱟᱞ 30ᱥᱮ ᱡᱩᱱ ᱠᱷᱚᱱ ᱟᱣᱟᱡᱽ ᱤᱧ ᱨᱟᱠᱟᱵ ᱟᱠᱟᱫᱼᱟ᱾ ᱤᱱᱟᱹ ᱛᱟᱭᱚᱢ ᱞᱮᱛᱟᱲ ᱟᱣᱟᱡᱽ ᱟᱠᱟᱫ ᱟᱹᱧ᱾ ᱯᱷᱤᱨ 1992 ᱥᱟᱱᱛᱟᱞᱤ ᱵᱷᱟᱥᱟ ᱢᱳᱨᱪᱟᱧ ᱵᱮᱨᱮᱫ ᱠᱮᱜᱼᱟ᱾ ᱤᱱᱟᱹ ᱛᱟᱭᱚᱢ ᱯᱟᱸᱪ ᱨᱟᱡᱽ ᱨᱮ ᱥᱟᱱᱛᱟᱞᱤ ᱯᱟᱹᱨᱥᱤ 8 ᱥᱤᱰᱩᱞ ᱨᱮ ᱟᱸᱜᱚᱪᱚᱜ ᱞᱟᱹᱜᱤᱫ ᱨᱟᱡᱽᱯᱟᱞ ᱠᱚ ᱥᱟᱢᱟᱝ ᱨᱮ ᱫᱷᱟᱨᱱᱟ ᱯᱨᱚᱫᱚᱨᱥᱚᱱ ᱦᱩᱭᱮᱱᱟ᱾ ᱟᱹᱰᱤ ᱫᱷᱟᱣ ᱨᱮᱞ ᱨᱚᱠᱚ ᱟᱱᱫᱳᱞᱚᱱ ᱦᱩᱭᱮᱱᱟ᱾ ᱟᱹᱰᱤ ᱫᱷᱟᱣ ᱨᱮᱞᱤ ᱢᱤᱴᱤᱝ ᱡᱩᱞᱩᱥ ᱦᱩᱭᱮᱱᱟ᱾ ᱟᱹᱰᱤ ᱫᱷᱟᱣ ᱥᱟᱱᱛᱟᱲᱤ ᱯᱟᱹᱨᱥᱤ ᱥᱟᱜᱟᱲ ᱚᱰᱚᱠᱮᱱᱟ᱾ ᱯᱟᱨᱞᱤᱭᱟᱢᱮᱱᱴ ᱨᱮ ᱟᱹᱰᱤ ᱫᱷᱟᱣ ᱥᱯᱤᱪ ᱤᱧ ᱮᱢ ᱟᱠᱟᱫᱼᱟ᱾ ᱱᱚᱰᱮ ᱵᱷᱟᱨᱚᱛ ᱨᱮ ᱟᱹᱰᱤ ᱫᱷᱟᱣ ᱟᱱᱫᱳᱞᱚᱱ ᱢᱤᱴᱤᱝ ᱥᱮᱢᱤᱱᱟᱨ ᱦᱩᱭᱮᱱᱟ᱾ ᱤᱱᱟᱹ ᱛᱟᱭᱚᱢ ᱮᱛᱚᱦᱚᱵ ᱥᱚᱢᱚᱭ All India Santali Writers Association president ᱟᱨ ᱥᱮᱠᱨᱮᱴᱟᱨᱤ, ᱟᱨ ᱢᱤᱫᱴᱟᱝ ᱡᱟᱫᱩᱵᱟᱱᱤ ᱵᱮᱥᱨᱟ ᱡᱟᱦᱟᱸᱭ ᱦᱟᱹᱞᱤ ᱨᱮ ᱜᱚᱡ ᱮᱱᱟᱭ, ᱟᱨ ᱯᱨᱮᱥᱤᱰᱮᱱᱴ ᱫᱚ ᱛᱟᱦᱮᱸ ᱠᱟᱱᱟ ᱪᱤᱞᱤ ᱦᱟᱸᱥᱫᱟ, ᱨᱩᱯᱪᱟᱸᱫᱽ ᱦᱟᱸᱥᱫᱟ᱾ ᱱᱩᱠᱩ ᱠᱚ ᱚᱞ ᱠᱟᱛᱮ ᱠᱚ ᱮᱢ ᱟᱠᱟᱣᱫᱤᱧᱟ ᱡᱮ ᱟᱢᱟᱜ ᱟᱹᱭᱩᱨ ᱛᱮᱜᱮ ᱱᱚᱣᱟ ᱫᱚ ᱦᱩᱭ ᱟᱠᱟᱱᱟ, ᱟᱢ ᱜᱮ ᱠᱟᱱᱟᱢ ᱯᱟᱹᱨᱥᱤ ᱡᱤᱛᱠᱟᱹᱨᱤᱭᱟᱹ᱾ ᱟᱨ ᱤᱱᱟᱹ ᱛᱟᱭᱚᱢ ᱱᱚᱣᱟ ᱨᱮᱭᱟᱜ ᱡᱮᱛᱮ ᱠᱷᱚᱱ ᱢᱟᱨᱟᱝ ᱪᱤᱞᱤ ᱦᱟᱸᱥᱫᱟ? ᱥᱩᱵᱳᱫᱷ ᱦᱟᱸᱥᱫᱟ ᱡᱟᱦᱟᱸᱭ ᱠᱞᱮᱢᱮᱜᱼᱟ, ᱟᱨᱮ ᱱᱩᱭ ᱢᱟ ᱮᱢᱯᱤ ᱦᱚᱸ ᱵᱟᱭ ᱛᱟᱦᱮᱸ ᱠᱟᱱᱟ, ᱡᱟᱦᱟᱱ ᱯᱟᱨᱴᱤ ᱨᱤᱱᱤᱡ ᱞᱤᱰᱟᱨ ᱦᱚᱸ ᱵᱟᱝ ᱠᱟᱱᱟᱭ᱾ ᱱᱚᱣᱟ ᱫᱚ ᱢᱤᱫᱴᱟᱝ ᱯᱚᱞᱤᱴᱤᱠᱟᱞ ᱯᱷᱟᱭᱥᱞᱟ ᱠᱟᱱᱟ, ᱨᱟᱡᱽᱱᱤᱛᱤ ᱛᱮ ᱯᱷᱟᱭᱥᱞᱟ ᱦᱩᱭᱩᱜᱼᱟ᱾ ᱤᱧ ᱵᱤᱡᱮᱯᱤ ᱠᱷᱚᱱ ᱜᱮ ᱵᱟᱨ ᱫᱷᱟᱣ ᱮᱢᱯᱤᱧ ᱛᱟᱦᱮᱸ ᱠᱟᱱᱟ, ᱵᱟᱨ ᱵᱟᱨ ᱱᱚᱣᱟ ᱠᱟᱛᱷᱟᱧ ᱨᱟᱠᱟᱵᱮᱫ ᱛᱟᱦᱮᱸᱫ᱾ ᱩᱱ ᱡᱚᱦᱚᱜ ᱵᱷᱟᱨᱚᱛ ᱥᱚᱨᱠᱟᱨ ᱫᱚ ᱵᱚᱰᱚ ᱠᱚ ᱥᱟᱞᱟᱜ ᱮ ᱥᱟᱱᱛᱤ ᱥᱚᱢᱡᱷᱚᱛᱟ ᱠᱮᱜᱼᱟ, ᱠᱟᱨᱚᱱ ᱵᱚᱰᱚ ᱜᱚᱡ ᱜᱚᱯᱚᱡ ᱨᱮᱠᱚ ᱛᱟᱦᱮᱸ ᱠᱟᱱᱟ ᱟᱥᱟᱢ ᱨᱮᱭᱟᱜ ᱠᱚᱠᱲᱟᱡᱷᱟᱲ ᱡᱤᱞᱟᱹ ᱨᱮ᱾ ᱛᱚ ᱥᱟᱱᱛᱤ ᱥᱚᱢᱡᱷᱚᱛᱟ ᱦᱩᱭᱮᱱ ᱠᱷᱟᱱ ᱵᱚᱰᱚ ᱠᱚ ᱠᱷᱚᱡᱽ ᱠᱮᱜᱼᱟ, ᱟᱞᱮ ᱵᱚᱰᱚ ᱵᱷᱟᱥᱟ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚ ᱦᱩᱭᱩᱜ ᱫᱚᱨᱠᱟᱨ ᱟᱨ ᱵᱚᱰᱚ ᱴᱮᱨᱤᱴᱳᱨᱤᱭᱟᱞ ᱠᱟᱣᱩᱱᱥᱤᱞ ᱵᱮᱱᱟᱣ ᱫᱚᱨᱠᱟᱨ᱾ ᱤᱱᱟᱹᱠᱷᱟᱱ ᱵᱷᱟᱨᱚᱛ ᱥᱚᱨᱠᱟᱨ ᱢᱟᱱᱟᱣ ᱵᱟᱛᱟᱣ ᱠᱮᱜᱼᱟᱭ᱾ ᱤᱱᱟᱹᱠᱷᱟᱱ ᱵᱳᱰᱳ ᱵᱷᱟᱥᱟ ᱟᱸᱜᱚᱪ ᱞᱟᱹᱜᱤᱫ ᱵᱷᱟᱨᱚᱛ ᱨᱮᱭᱟᱜ ᱯᱟᱨᱞᱤᱭᱟᱢᱮᱱᱴ ᱨᱮ ᱯᱨᱚᱥᱛᱟᱵ ᱦᱮᱡ ᱮᱱᱟ᱾ ᱤᱱᱟᱹᱠᱷᱟᱱ ᱤᱧ ᱠᱟᱛᱷᱟᱧ ᱨᱟᱠᱟᱵ ᱠᱮᱜᱼᱟ, ᱥᱟᱱᱛᱟᱞᱤ ᱯᱟᱹᱨᱥᱤ 10 ᱞᱟᱠᱷ ᱜᱟᱱ ᱦᱚᱲ ᱠᱚ ᱨᱚᱲᱟ, ᱥᱟᱱᱛᱟᱞᱤ ᱯᱟᱹᱨᱥᱤ 100 ᱞᱟᱠᱷ ᱜᱟᱱ ᱦᱚᱲ ᱞᱮ ᱨᱚᱲᱮᱜᱼᱟ, ᱛᱚ ᱵᱳᱰᱳ ᱯᱟᱥᱚᱜ ᱠᱷᱟᱱ ᱥᱟᱱᱛᱟᱲ ᱦᱚᱸ ᱨᱚᱲᱚᱜ ᱢᱟ᱾ ᱮᱱ ᱨᱮᱦᱚᱸ ᱵᱤᱡᱮᱯᱤ ᱥᱚᱨᱠᱟᱨᱮ ᱢᱮᱱ ᱠᱮᱜᱼᱟ, ᱱᱚᱣᱟ ᱫᱚ ᱚᱥᱚᱢᱵᱷᱚᱵ ᱜᱮᱭᱟ, ᱠᱟᱨᱚᱱ ᱟᱹᱰᱤᱜᱟᱱ ᱵᱷᱟᱥᱟ ᱞᱟᱭᱤᱱ ᱨᱮ ᱛᱤᱸᱜᱩ ᱟᱠᱟᱱᱟ ᱠᱚ᱾ ᱱᱤᱛ ᱫᱚ ᱵᱳᱰᱳᱣᱟᱜ ᱫᱚ ᱱᱚᱣᱟ ᱢᱮᱱᱛᱮ ᱢᱟᱱᱚᱛᱚᱜ ᱠᱟᱱᱟ, ᱩᱱᱠᱩ ᱥᱟᱞᱟᱜ ᱥᱟᱱᱛᱤ ᱥᱚᱢᱡᱷᱚᱛᱟ ᱦᱩᱭ ᱟᱠᱟᱱᱟ᱾ ᱥᱟᱱᱛᱟᱲᱟᱜ ᱫᱚ ᱚᱱᱠᱟᱱ ᱠᱳᱱᱳ ᱢᱟᱢᱞᱟ ᱵᱟᱝ ᱠᱟᱱᱟ᱾ ᱤᱱᱟᱹᱠᱷᱟᱱ ᱤᱧ ᱵᱟᱹᱧ ᱡᱟᱹᱯᱤᱫ ᱫᱟᱲᱮᱭᱟᱫᱟ 3 ᱫᱤᱱ᱾ ᱤᱱᱟᱹ ᱛᱟᱭᱚᱢ ᱵᱚᱦᱚᱜ ᱨᱮ ᱢᱤᱫᱴᱟᱝ ᱠᱟᱛᱷᱟ ᱦᱮᱡ ᱮᱱᱟ, ᱤᱧᱟᱹᱜ ᱵᱤᱪᱟᱹᱨ, ᱡᱮ ᱠᱚᱝᱜᱨᱮᱥ ᱯᱟᱨᱴᱤ ᱥᱟᱞᱟᱜ ᱤᱧ ᱜᱟᱞᱢᱟᱨᱟᱣᱟ᱾ ᱠᱟᱨᱚᱱ ᱡᱮ ᱵᱤᱡᱮᱯᱤ ᱯᱟᱨᱴᱤ ᱦᱚᱸ ᱩᱱ ᱡᱚᱦᱚᱜ ᱵᱳᱰᱳ ᱵᱷᱟᱥᱟ ᱵᱟᱭ ᱯᱟᱥ ᱫᱟᱲᱮᱭᱟᱜᱼᱟ, ᱟᱡ ᱴᱷᱮᱱ 2/3 ᱮᱢᱯᱤ ᱠᱚᱣᱟᱜ ᱢᱮᱡᱚᱨᱤᱴᱤ ᱵᱟᱭ ᱛᱟᱦᱮᱸ ᱠᱟᱱᱟ᱾ ᱟᱨ ᱵᱤᱱᱟ 2/3 ᱢᱮᱡᱚᱨᱤᱴᱤ ᱛᱮᱫᱚ ᱠᱳᱱᱳ ᱵᱷᱟᱥᱟ 8 ᱥᱤᱰᱩᱞ ᱨᱮ ᱵᱟᱭ ᱥᱟᱢᱤᱞᱚᱜᱼᱟ᱾ ᱛᱚ ᱠᱚᱝᱜᱨᱮᱥᱟᱜ ᱵᱷᱳᱴ ᱞᱟᱹᱠᱛᱤᱜᱼᱟ᱾ ᱤᱧᱤᱧ ᱵᱤᱪᱟᱹᱨ ᱠᱮᱜᱼᱟ ᱠᱚᱝᱜᱨᱮᱥ ᱤᱧ᱾ ᱟᱨ ᱯᱨᱤᱭᱚ ᱨᱚᱧᱡᱚᱱ ᱫᱟᱥ ᱢᱩᱱᱥᱤᱧ ᱵᱩᱡᱷᱟᱹᱣ ᱠᱮᱫᱮᱭᱟ ᱡᱮ ᱟᱞᱮᱭᱟᱜ ᱱᱚᱝᱠᱟᱱ ᱢᱟᱢᱞᱟ ᱠᱚᱝᱜᱨᱮᱥ ᱮ ᱥᱟᱯᱳᱨᱴ ᱢᱟ᱾ ᱯᱨᱤᱭᱚ ᱨᱚᱧᱡᱚᱱ ᱫᱟᱥ ᱢᱩᱱᱥᱤ ᱢᱮᱱ ᱠᱮᱜᱼᱟᱭ, ᱟᱢ ᱢᱳᱦᱚᱱ ᱵᱟᱜᱟᱱ, ᱤᱧ ᱤᱥᱴ ᱵᱮᱝᱜᱚᱞ, ᱢᱟᱱᱮ ᱟᱢ ᱵᱤᱡᱮᱯᱤ, ᱤᱧ ᱠᱚᱝᱜᱨᱮᱥ, ᱱᱚᱣᱟ ᱫᱚ ᱵᱟᱭ ᱜᱟᱱᱚᱜᱼᱟ᱾ ᱤᱧ ᱢᱮᱛᱟᱭ ᱠᱟᱹᱱᱟᱹᱧ, ᱜᱟᱱ ᱢᱮ᱾ ᱩᱱᱤ ᱢᱮᱱ ᱠᱮᱜᱼᱟ, ᱟᱢ ᱵᱤᱡᱮᱯᱤ ᱯᱟᱨᱴᱤ ᱵᱟᱞᱟ ᱠᱚ ᱚᱰᱚᱠ ᱢᱮᱭᱟ, ᱟᱢᱟᱜ ᱯᱟᱨᱴᱤ ᱵᱤᱨᱳᱫᱷᱤ ᱠᱨᱤᱭᱟᱠᱚᱞᱟᱯ ᱨᱮᱢ ᱥᱟᱵᱚᱜᱼᱟ᱾ ᱤᱧ ᱢᱮᱱ ᱠᱮᱜᱼᱟᱹᱧ, ᱯᱟᱨᱴᱤ ᱪᱟᱞᱟᱣᱮᱱ ᱠᱷᱟᱱ ᱪᱟᱞᱟᱣᱟ, ᱤᱧᱟᱹᱜ ᱵᱷᱟᱥᱟᱧ ᱧᱟᱢ ᱞᱮᱠᱷᱟᱱ ᱚᱱᱟ ᱠᱷᱚᱱ ᱢᱟᱨᱟᱝ ᱜᱚᱨᱵᱚ ᱨᱮᱭᱟᱜ ᱡᱟᱦᱟᱱ ᱠᱟᱛᱷᱟ ᱵᱟᱭ ᱦᱩᱭ ᱫᱟᱲᱮᱭᱟᱜᱼᱟ᱾ ᱛᱟᱭᱚᱢ ᱥᱳᱱᱤᱭᱟ ᱜᱟᱱᱫᱷᱤ ᱥᱟᱞᱟᱜ ᱮ ᱧᱟᱯᱟᱢ ᱦᱚᱪᱚ ᱠᱤᱫᱤᱧᱟ᱾ ᱥᱳᱱᱤᱭᱟ ᱜᱟᱱᱫᱷᱤᱧ ᱵᱩᱡᱷᱟᱹᱣ ᱠᱮᱫᱮᱭᱟ, ᱢᱮᱰᱟᱢ, ᱤᱧᱤᱧ ᱟᱹᱫᱤᱵᱟᱹᱥᱤ ᱠᱟᱱᱟ, ᱤᱧ ᱞᱮᱠᱟ ᱠᱳᱴᱤ ᱠᱳᱴᱤ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ ᱟᱞᱮ ᱫᱚ ᱥᱤᱠᱠᱷᱟ ᱨᱮᱞᱮ ᱛᱟᱭᱚᱢ ᱟᱠᱟᱱᱟ, ᱚᱱᱟᱛᱮ ᱵᱤᱠᱟᱥ ᱨᱮᱞᱮ ᱛᱟᱭᱚᱢ ᱟᱠᱟᱱᱟ᱾ ᱟᱨ ᱥᱤᱠᱠᱷᱟ ᱨᱮ ᱪᱮᱫᱟᱜ ᱞᱮ ᱛᱟᱭᱚᱢ ᱟᱠᱟᱱᱟ? ᱟᱞᱮᱭᱟᱜ ᱢᱟᱛᱨᱤ ᱵᱷᱟᱥᱟ ᱛᱮ ᱥᱤᱠᱠᱷᱟ ᱨᱮᱭᱟᱜ ᱱᱤᱛ ᱦᱟᱹᱵᱤᱡ ᱟᱞᱮ ᱫᱚ ᱱᱚᱣᱟ ᱚᱵᱥᱚᱨ ᱵᱟᱠᱚ ᱮᱢ ᱟᱠᱟᱫ ᱞᱮᱭᱟ᱾ ᱵᱟᱝᱟᱞᱤ, ᱵᱤᱦᱟᱨᱤ, ᱩᱲᱤᱭᱟ, ᱯᱟᱧᱡᱟᱵᱤ, ᱛᱮᱞᱜᱩ, ᱛᱟᱢᱤᱞ, ᱤᱱᱟᱹ ᱛᱟᱭᱚᱢ ᱦᱤᱱᱫᱤ, ᱤᱝᱞᱤᱥ ᱦᱚᱸᱠᱚ ᱪᱮᱫ ᱠᱮᱜᱼᱟ᱾ ᱟᱞᱮ ᱚᱱᱠᱟᱱᱟᱜ ᱢᱚᱠᱟ ᱵᱟᱞᱮ ᱧᱟᱢ ᱟᱠᱟᱫᱼᱟ᱾ ᱟᱢ ᱟᱞᱮ ᱜᱚᱲᱚ ᱟᱞᱮ ᱢᱮ᱾ ᱵᱤᱡᱮᱯᱤ ᱟᱞᱮᱭᱟᱜ ᱥᱟᱱᱛᱟᱞᱤ ᱯᱟᱹᱨᱥᱤ ᱵᱟᱭ ᱟᱸᱜᱚᱪᱮᱜᱼᱟ, ᱢᱮᱱᱠᱷᱟᱱ ᱟᱡ ᱴᱷᱮᱱ 2/3 ᱢᱮᱡᱚᱨᱤᱴᱤ ᱵᱟᱹᱱᱩᱜᱼᱟ᱾ ᱟᱢ ᱡᱩᱫᱤ ᱥᱚᱝᱵᱤᱫᱷᱟᱱ ᱨᱮ ᱥᱚᱝᱥᱳᱫᱷᱚᱱ ᱨᱮᱭᱟᱜ ᱠᱟᱛᱷᱟᱢ ᱥᱟᱢᱟᱝ ᱞᱮᱠᱷᱟᱱ, ᱪᱮ ᱵᱚᱰᱚ ᱥᱟᱞᱟᱜ ᱥᱟᱱᱛᱟᱞᱤ ᱮᱢ ᱯᱮ, ᱟᱨ ᱵᱟᱝᱠᱷᱟᱱ ᱠᱚᱝᱜᱨᱮᱥ ᱵᱟᱭ ᱵᱷᱳᱴᱟ᱾ ᱤᱧᱟᱹᱜ ᱥᱟᱢᱟᱝ ᱨᱮ ᱯᱨᱤᱭᱚ ᱨᱚᱧᱡᱚᱱ ᱫᱟᱥ ᱢᱩᱱᱥᱤ ᱟᱫᱮᱥ ᱮᱢᱟᱫᱮᱭᱟ ᱥᱳᱱᱤᱭᱟ ᱜᱟᱱᱫᱷᱤ, "Do as Salkhan Murmu is saying." ᱟᱨ ᱚᱱᱟᱛᱮ ᱱᱚᱣᱟ ᱫᱚ ᱚᱥᱴᱚᱢ ᱛᱟᱹᱞᱤᱠᱟ ᱨᱮᱫᱚ ᱦᱮᱡ ᱟᱠᱟᱱᱟ᱾ ᱟᱨ ᱚᱱᱟ ᱠᱟᱨᱚᱱ ᱡᱟᱱᱩᱣᱟᱨᱤ ᱢᱟᱥ ᱨᱮ ᱯᱨᱤᱭᱚ ᱨᱚᱧᱡᱚᱱ ᱫᱟᱥ ᱢᱩᱱᱥᱤ ᱟᱞᱮ ᱨᱟᱱᱤ ᱨᱟᱥᱢᱚᱱᱤ ᱨᱳᱰ ᱨᱮ 2004 ᱥᱟᱞ ᱨᱮ ᱟᱹᱰᱤ ᱢᱟᱨᱟᱝᱟᱜ ᱢᱤᱫᱴᱟᱝ ᱥᱚᱢᱵᱚᱨᱫᱷᱚᱱᱟ ᱞᱮ ᱮᱢᱟᱫᱮᱭᱟ ᱥᱳᱱᱤᱭᱟ ᱜᱟᱱᱫᱷᱤᱭᱟᱜ ᱡᱟᱭᱜᱟ ᱨᱮ᱾ ᱟᱫᱚ ᱤᱧᱟᱹᱜ ᱢᱮᱱ, ᱟᱹᱰᱤᱜᱟᱱ ᱠᱟᱛᱷᱟ ᱱᱚᱝᱠᱟ ᱦᱩᱭ ᱟᱠᱟᱱᱟ, ᱮᱱᱠᱷᱟᱱ ᱱᱩᱭ ᱦᱟᱸᱥᱫᱟ ᱚᱠᱟ ᱠᱷᱚᱡ ᱯᱟᱹᱨᱥᱤ ᱡᱤᱛᱠᱟᱹᱨᱤᱭᱟᱹᱭ ᱢᱮᱱᱚᱜ ᱠᱟᱱᱟ? ᱟᱨ ᱩᱱ ᱡᱚᱦᱚᱜ ᱟᱥᱮᱠᱟ ᱠᱚ ᱟᱨ ᱡᱮᱛᱮ ᱞᱮᱠᱟᱱᱟᱜ ᱥᱚᱝᱜᱚᱴᱷᱚᱱ, ᱱᱩᱭ ᱥᱚᱢᱟᱭ ᱠᱤᱥᱠᱩ, ᱡᱟᱦᱟᱸᱭ ᱩᱱᱤ ᱦᱚᱸ ᱢᱟᱹᱡᱷᱤ ᱯᱟᱨᱜᱟᱱᱟ ᱢᱟᱦᱟᱞ ᱨᱮ, ᱩᱱᱤ ᱦᱚᱸᱭ ᱛᱟᱦᱮᱸ ᱠᱟᱱᱟ᱾ ᱡᱮᱛᱮ ᱜᱮ ᱥᱟᱱᱛᱟᱞᱤ ᱯᱟᱹᱨᱥᱤ ᱞᱟᱲᱟᱣᱱᱟ, ᱥᱟᱱᱛᱟᱞᱤ ᱵᱷᱟᱥᱟ ᱢᱳᱨᱪᱟ ᱨᱮ 100-200 ᱜᱟᱱ ᱥᱚᱝᱜᱚᱴᱷᱚᱱ ᱛᱟᱦᱮᱸ ᱠᱟᱱᱟ, ᱡᱮᱛᱮ ᱠᱚ ᱛᱟᱦᱮᱸ ᱠᱟᱱᱟ᱾ ᱟᱨ ᱱᱩᱭ ᱥᱩᱵᱳᱫᱷ ᱦᱟᱸᱥᱫᱟ ᱡᱩᱫᱤ ᱠᱞᱮᱢᱮᱜᱼᱟᱭ, ᱚᱱᱟ ᱫᱚ ᱟᱡ ᱜᱮ ᱵᱟᱰᱟᱭᱟ ᱚᱠᱟ ᱠᱷᱚᱡ ᱮ ᱠᱞᱮᱢᱮᱜᱼᱟ᱾ ᱤᱧᱟᱹᱜ ᱢᱮᱱ ᱫᱚ ᱱᱚᱝᱠᱟᱱᱟᱜ ᱚᱡᱚᱛᱷᱟᱛ ᱠᱞᱮᱢ ᱫᱚ ᱵᱷᱟᱥᱟ ᱨᱮᱭᱟᱜ ᱚᱯᱚᱢᱟᱱ ᱠᱟᱱᱟ, ᱥᱟᱱᱛᱟᱞ ᱥᱚᱢᱟᱡᱟᱜ ᱚᱯᱚᱢᱟᱱ ᱠᱟᱱᱟ᱾ ᱟᱢ ᱡᱩᱫᱤ ᱥᱟᱹᱨᱤᱜᱮ ᱡᱟᱦᱟᱱᱟᱜ ᱮᱢ ᱠᱟᱹᱢᱤ ᱟᱠᱟᱫ, ᱡᱚᱨᱩᱨ ᱥᱚᱱᱢᱟᱱ ᱧᱟᱢ ᱫᱚᱨᱠᱟᱨ᱾ ᱟᱨ ᱡᱩᱫᱤ ᱵᱟᱢ ᱠᱟᱹᱢᱤ ᱟᱠᱟᱫᱼᱟ, ᱤᱱᱟᱹᱠᱷᱟᱱ ᱢᱤᱫ ᱞᱮᱠᱟ ᱫᱚ ᱵᱷᱟᱨᱚᱛ ᱨᱮᱱ ᱥᱟᱱᱛᱟᱞ, ᱵᱷᱟᱨᱚᱛ ᱨᱮᱭᱟᱜ ᱱᱚᱣᱟ ᱟᱹᱰᱤ ᱢᱟᱨᱟᱝ ᱥᱟᱱᱛᱟᱞᱤ ᱵᱷᱟᱥᱟ ᱟᱨ ᱚᱞ ᱪᱤᱠᱤ ᱞᱤᱯᱤ ᱨᱮᱭᱟᱜ ᱚᱥᱚᱢᱢᱟᱱ ᱦᱩᱭᱩᱜ ᱠᱟᱱᱟ, ᱱᱚᱣᱟ ᱫᱚ ᱩᱪᱤᱛ ᱵᱟᱝ ᱠᱟᱱᱟ᱾